ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱱᱟᱣᱟ ᱵᱚᱪᱷᱚᱨ ᱨᱮᱱᱟᱝ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱱᱤᱭᱟᱹ ᱠᱷᱚᱡ ᱞᱟᱦᱟ ᱨᱮᱵᱚᱱ ᱧᱮᱞ ᱞᱮᱫᱟ ᱡᱮ ᱯᱨᱚᱵᱷᱩ ᱡᱤᱥᱩ ᱢᱟᱹᱥᱤ ᱵᱟᱵᱚᱫ ᱦᱮᱨᱳᱫ ᱫᱚ ᱟᱹᱰᱤ ᱛᱮᱫ ᱟᱹᱰᱤ ᱟᱥ ᱵᱟᱥ ᱫᱚᱥᱟ ᱨᱮᱭ ᱛᱟᱦᱮᱸ ᱠᱟᱱᱟ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱵᱟᱵᱚᱫ ᱡᱩᱫᱟᱹ ᱡᱩᱫᱟᱹ ᱦᱚᱲ ᱡᱩᱫᱟᱹ ᱡᱩᱫᱟᱹ ᱠᱚ ᱨᱚᱲᱮᱫ ᱠᱟᱱ ᱛᱟᱦᱮᱸ ᱠᱟᱱᱟ᱾ ᱮᱱᱛᱮ ᱟᱫᱚᱢ ᱦᱚᱲ ᱫᱚᱠᱚ ᱢᱮᱱᱮᱫ ᱛᱟᱦᱮᱸ ᱠᱟᱱᱟ, ᱵᱟᱝᱢᱟ ᱡᱚᱦᱚᱱ ᱵᱟᱯᱛᱤᱥᱤ, ᱡᱟᱦᱟᱸᱭ ᱫᱚ ᱦᱮᱨᱳᱫ ᱨᱟᱡᱟᱭ ᱜᱚᱡ ᱦᱚᱪᱚ ᱞᱮᱫᱮ, ᱩᱱᱤᱜᱮ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ᱾ ᱟᱨᱦᱚᱸ ᱟᱫᱚᱢ ᱦᱚᱲ ᱫᱚᱠᱚ ᱢᱮᱱᱮᱫ ᱛᱟᱦᱮᱸ ᱠᱟᱱᱟ, ᱵᱟᱝᱢᱟ ᱮᱞᱤᱭᱟᱭ ᱥᱚᱫᱚᱨ ᱟᱠᱟᱱᱟ᱾ ᱟᱨᱦᱚᱸ ᱟᱫᱚᱢ ᱦᱚᱲ ᱫᱚ ᱱᱚᱣᱟ ᱠᱚ ᱢᱮᱱᱮᱫ ᱛᱟᱦᱮᱸ ᱠᱟᱱᱟ ᱡᱮ ᱢᱤᱫᱴᱮᱱ ᱢᱟᱨᱮ ᱱᱟᱹᱵᱤ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ᱾ ᱟᱨ ᱚᱱᱟ ᱚᱠᱛᱮ ᱨᱮ, ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱠᱩᱞᱤ ᱠᱮᱫ ᱠᱚᱣᱟ ᱡᱮ, "ᱟᱯᱮ ᱫᱚ ᱪᱮᱫ ᱯᱮ ᱢᱮᱱ ᱮᱫᱟ? ᱤᱧ ᱫᱚᱧ ᱚᱠᱚᱭ ᱠᱟᱱᱟ?" ᱩᱱᱨᱮ ᱯᱟᱛᱨᱟᱥ ᱫᱚ ᱯᱨᱚᱵᱷᱩ ᱡᱤᱥᱩ ᱢᱟᱹᱥᱤ ᱱᱚᱣᱟᱭ ᱨᱚᱲ ᱨᱩᱣᱟᱹᱲ ᱟᱫᱮᱭᱟ ᱡᱮ, "ᱟᱢ ᱫᱚ ᱤᱥᱥᱚᱨ ᱨᱮᱱ ᱢᱟᱹᱥᱤ ᱠᱟᱱᱟᱢ" ᱢᱮᱱᱛᱮ᱾ "ᱟᱢ ᱫᱚ ᱤᱥᱥᱚᱨ ᱨᱮᱱ ᱢᱟᱹᱥᱤ ᱠᱟᱱᱟᱢ" ᱢᱮᱱᱛᱮ᱾ ᱟᱨ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱠᱟᱛᱷᱟᱭ ᱟᱸᱡᱚᱢ ᱠᱮᱫᱟ, ᱩᱱᱤ ᱫᱚ ᱵᱟᱭ ᱵᱟᱝ ᱞᱮᱫᱟ᱾ ᱵᱤᱪᱠᱚᱢ ᱱᱚᱣᱟ ᱠᱟᱛᱷᱟᱭ ᱜᱟᱜᱚᱪ ᱮᱱᱟ ᱥᱮ ᱱᱚᱣᱟᱭ ᱟᱸᱜᱚᱪ ᱠᱮᱫᱟ ᱡᱮ ᱩᱱᱤ ᱫᱚ ᱢᱟᱱᱣᱟ ᱠᱚᱨᱮᱱ ᱵᱟᱵᱟᱧᱪᱟᱣᱤᱡ ᱢᱟᱹᱥᱤ ᱠᱟᱱᱟᱭ ᱢᱮᱱᱛᱮ᱾ ᱟᱨ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, 22 ᱠᱟᱹᱞᱤ ᱨᱮ ᱚᱸᱰᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱠᱚᱭ ᱢᱮᱛᱟᱫ ᱠᱚᱣᱟ ᱡᱮ ᱵᱟᱝᱢᱟ ᱢᱟᱱᱣᱟ ᱦᱚᱯᱚᱱ ᱫᱚ ᱟᱭᱢᱟ ᱫᱩᱠ ᱡᱚᱡᱚᱢ ᱦᱩᱭᱩᱜ ᱛᱟᱭᱟ᱾ ᱟᱨ ᱢᱩᱨᱩᱵᱵᱤ ᱠᱚ, ᱢᱟᱨᱟᱝ ᱱᱟᱭᱠᱮ ᱠᱚ, ᱥᱚᱥᱛᱚᱨ ᱵᱟᱰᱟᱭ ᱠᱚ ᱫᱚ ᱩᱱᱤ ᱠᱚ ᱱᱤᱦᱟᱹᱛᱮᱭᱟ ᱟᱨ ᱠᱚ ᱜᱚᱡ ᱦᱚᱪᱚᱭᱮᱭᱟ᱾ ᱩᱱᱤ ᱫᱚᱭ ᱜᱚᱡᱩᱜᱼᱟ, ᱢᱮᱱᱠᱷᱟᱱ ᱯᱮ ᱫᱤᱱ ᱦᱤᱞᱳᱜ ᱜᱚᱡ ᱠᱚ ᱠᱷᱚᱱ ᱩᱱᱤ ᱫᱚ ᱟᱨᱦᱚᱸᱭ ᱡᱤᱣᱮᱫ ᱵᱮᱨᱮᱫᱚᱜᱼᱟ᱾ ᱢᱟᱹᱥᱤ ᱵᱟᱵᱚᱫ ᱚᱠᱟ ᱠᱟᱛᱷᱟ ᱱᱟᱹᱵᱤ ᱠᱚᱠᱚ ᱚᱞ ᱟᱠᱟᱫ ᱛᱟᱦᱮᱸ ᱠᱟᱱ, ᱯᱨᱚᱵᱷᱩ ᱡᱤᱥᱩ ᱢᱟᱹᱥᱤ ᱫᱚ ᱚᱱᱟ ᱠᱟᱛᱷᱟᱭ ᱨᱚᱲ ᱠᱮᱫᱟ ᱟᱨ ᱱᱚᱣᱟᱭ ᱢᱤᱫ ᱨᱚᱠᱚᱢ ᱛᱮ ᱜᱚᱜ ᱠᱮᱫᱟ ᱥᱮ ᱱᱚᱣᱟᱭ ᱢᱮᱱ ᱠᱮᱫᱟ ᱡᱮ, "ᱤᱧ ᱠᱟᱱ ᱜᱤᱭᱟᱹᱧ ᱢᱟᱹᱥᱤ ᱫᱚ, ᱤᱧ ᱠᱟᱱ ᱜᱤᱭᱟᱹᱧ ᱩᱱᱤ ᱢᱟᱹᱥᱤ ᱡᱟᱦᱟᱸᱭ ᱫᱚ ᱫᱩᱠ ᱡᱚᱢ ᱦᱩᱭᱩᱜ ᱛᱟᱭᱟ ᱟᱨ ᱢᱟᱱᱣᱟ ᱠᱚᱣᱟᱜ ᱠᱟᱹᱭ ᱞᱟᱹᱜᱤᱫ ᱫᱟᱬᱮᱜ ᱦᱩᱭᱩᱜ ᱛᱟᱭᱟ᱾" ᱢᱮᱱᱠᱷᱟᱱ ᱮᱠᱮᱱ ᱤᱱᱟᱹ ᱮᱥᱠᱟᱨ ᱫᱚ ᱵᱟᱝ, ᱯᱮ ᱫᱤᱱ ᱦᱤᱞᱳᱜ ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫᱚᱜᱼᱟ᱾ ᱟᱨ ᱚᱠᱟ ᱠᱚ ᱠᱟᱛᱷᱟ ᱯᱨᱚᱵᱷᱩ ᱡᱤᱥᱩ ᱢᱟᱹᱥᱤ ᱟᱡ ᱵᱟᱵᱚᱫ ᱛᱮ ᱨᱚᱲ ᱞᱮᱫ, ᱚᱱᱟ ᱠᱚ ᱡᱚᱛᱚ ᱠᱟᱛᱷᱟ ᱫᱚᱵᱚᱱ ᱧᱮᱞ ᱠᱮᱫᱟ ᱡᱮ ᱩᱱᱤᱭᱟᱜ ᱡᱤᱵᱚᱱ ᱨᱮ ᱚᱱᱟ ᱠᱚᱫᱚ ᱡᱚᱛᱚ ᱜᱮ ᱥᱟᱹᱨᱤ ᱟᱠᱟᱱ ᱛᱟᱦᱮᱸ ᱠᱟᱱᱟ᱾ ᱫᱩᱠ ᱮ ᱥᱟᱦᱟᱣ ᱠᱮᱫᱟ, ᱩᱱᱤ ᱫᱚ ᱟᱵᱚᱣᱟᱜ ᱠᱟᱹᱭ ᱞᱟᱹᱜᱤᱫ ᱮ ᱫᱟᱲᱮᱭᱮᱱᱟ, ᱟᱨ ᱯᱮ ᱫᱤᱱ ᱦᱤᱞᱳᱜ ᱜᱚᱡ ᱠᱚ ᱠᱷᱚᱱ ᱩᱱᱤ ᱫᱚ ᱡᱤᱣᱮᱫ ᱵᱮᱨᱮᱫ ᱮᱱᱛᱮ ᱩᱱᱤ ᱫᱚ ᱜᱩᱡᱩᱜ ᱮ ᱦᱟᱨᱟᱣ ᱠᱮᱫᱟ ᱟᱨ ᱡᱤᱭᱚᱱ ᱨᱮᱱ ᱢᱤᱫᱴᱮᱡ ᱢᱟᱹᱞᱤᱠ ᱮ ᱦᱩᱭᱮᱱᱟ᱾ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱟᱠᱚᱣᱟᱜ ᱚᱱᱛᱚᱨ ᱨᱮᱠᱚ ᱟᱸᱜᱚᱪᱮ, ᱥᱮ ᱡᱟᱦᱟᱸᱭ ᱜᱮ ᱡᱤᱥᱩ ᱢᱟᱹᱥᱤᱭᱟᱜ ᱚᱱᱟ ᱫᱟᱲᱮ ᱨᱮᱠᱚ ᱯᱟᱹᱛᱭᱟᱹᱜ ᱠᱟᱱ, ᱩᱱᱠᱩ ᱫᱚ ᱯᱨᱚᱵᱷᱩ ᱡᱤᱥᱩ ᱢᱟᱹᱥᱤ ᱡᱟᱭᱡᱩᱜᱽ ᱡᱤᱭᱚᱱ ᱨᱮᱱᱟᱜ ᱫᱟᱱ ᱮ ᱮᱢᱟ ᱠᱚᱣᱟ᱾ ᱯᱨᱚᱵᱷᱩ ᱡᱤᱥᱩ ᱢᱟᱹᱥᱤ ᱜᱩᱡᱩᱜ ᱪᱮᱛᱟᱱ ᱨᱮ ᱫᱟᱲᱮᱭ ᱧᱟᱢ ᱠᱮᱫ ᱤᱭᱟᱹᱛᱮ, ᱢᱤᱫ ᱫᱤᱱ ᱦᱤᱞᱳᱜ ᱩᱱᱤ ᱫᱚ ᱡᱚᱛᱚ ᱦᱚᱲ ᱠᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱟᱫᱚᱢ ᱠᱚᱫᱚ ᱡᱤᱭᱚᱱ ᱞᱟᱹᱜᱤᱫ, ᱢᱮᱱᱠᱷᱟᱱ ᱟᱫᱚᱢ ᱠᱚᱫᱚ ᱢᱚᱨᱚᱱ ᱞᱟᱹᱜᱤᱫ᱾ ᱱᱚᱣᱟ ᱵᱟᱵᱚᱛ ᱵᱟᱹᱲᱛᱤ ᱡᱩᱫᱤ ᱟᱨᱦᱚᱸ ᱵᱟᱰᱟᱭ ᱥᱟᱱᱟ ᱨᱮᱱᱟᱝ ᱢᱮᱱᱟᱜ ᱛᱟᱯᱮ ᱠᱷᱟᱱ, ᱵᱟᱰᱟᱭ ᱨᱮᱱᱟᱝ ᱥᱟᱱᱟ ᱢᱮᱱᱟᱜ ᱛᱟᱯᱮ ᱠᱷᱟᱱ, ᱤᱧᱟᱹᱜ ᱢᱤᱫᱴᱮᱡ ᱤᱭᱩᱴᱤᱭᱩᱵᱽ ᱨᱮ ᱱᱚᱣᱟ ᱠᱷᱚᱡ ᱞᱟᱦᱟ ᱚᱠᱟ ᱤᱧ ᱯᱨᱚᱪᱟᱨ ᱞᱮᱫ ᱜᱩᱡᱩᱜ ᱛᱟᱭᱚᱢ ᱨᱮᱭᱟᱜ ᱡᱤᱭᱚᱱ ᱵᱟᱵᱚᱛ ᱛᱮ, ᱚᱱᱟ ᱯᱮ ᱧᱮᱞ ᱫᱟᱲᱮᱭᱟᱜ ᱛᱟᱵᱚᱱᱟ᱾ ᱛᱮᱦᱮᱧ ᱦᱚᱸ ᱯᱨᱚᱵᱷᱩ ᱡᱤᱥᱩ ᱢᱟᱹᱥᱤ ᱫᱚ ᱡᱩᱫᱟᱹ ᱡᱩᱫᱟᱹ ᱦᱚᱲ ᱡᱩᱫᱟᱹ ᱡᱩᱫᱟᱹ ᱠᱚ ᱢᱮᱛᱟᱭ ᱠᱟᱱᱟ᱾ ᱚᱠᱚᱭ ᱫᱚᱠᱚ ᱢᱮᱱᱫᱟ ᱱᱟᱵᱤ ᱠᱟᱱᱟᱭ, ᱚᱠᱚᱭ ᱫᱚᱠᱚ ᱢᱮᱱᱫᱟ ᱜᱩᱨᱩ ᱠᱟᱱᱟᱭ, ᱟᱨ ᱚᱠᱚᱭ ᱫᱚᱠᱚ ᱢᱮᱱᱫᱟ ᱢᱤᱫᱴᱮᱱ ᱵᱷᱟᱹᱜᱤ ᱦᱚᱲ ᱠᱟᱱᱟᱭ᱾ ᱛᱚᱵᱮ ᱟᱢ ᱫᱚ ᱪᱮᱫ ᱮᱢ ᱢᱮᱱ ᱮᱫᱟ? ᱟᱢ ᱫᱚ ᱯᱨᱚᱵᱷᱩ ᱡᱤᱥᱩ ᱢᱟᱹᱥᱤ ᱚᱠᱚᱭ ᱠᱟᱱᱟᱢ ᱢᱮᱱᱛᱮᱢ ᱢᱮᱛᱟᱭ ᱠᱟᱱᱟ? ᱯᱨᱚᱵᱷᱩ ᱡᱤᱥᱩ ᱢᱟᱹᱥᱤ ᱫᱚᱭ ᱚᱠᱚᱭ ᱠᱟᱱᱟ? ᱡᱩᱫᱤ ᱯᱨᱚᱵᱷᱩ ᱡᱤᱥᱩ ᱢᱟᱹᱥᱤ ᱫᱚ ᱟᱢ ᱨᱮᱱ ᱵᱟᱵᱟᱧᱪᱟᱣᱤᱡ ᱮᱢ ᱟᱸᱜᱚᱪ ᱮᱫᱮ ᱠᱟᱱ ᱠᱷᱟᱱ, ᱛᱚᱵᱮ ᱟᱢ ᱫᱚ ᱯᱨᱚᱵᱷᱩ ᱡᱤᱥᱩ ᱢᱟᱹᱥᱤ ᱨᱮᱱ ᱢᱤᱫᱴᱮᱱ ᱪᱮᱞᱟ ᱠᱟᱱᱟ᱾ ᱛᱮᱦᱮᱧ ᱫᱚᱵᱚᱱ ᱧᱮᱞᱟ ᱡᱮ ᱯᱨᱚᱵᱷᱩ ᱡᱤᱥᱩ ᱢᱟᱹᱥᱤ ᱯᱟᱸᱡᱟᱭᱮ ᱥᱮ ᱩᱱᱤ ᱨᱮᱱ ᱪᱮᱞᱟ ᱵᱮᱱᱟᱜ ᱨᱮᱱᱟᱝ ᱢᱟᱱᱮ ᱫᱚ ᱪᱮᱫ ᱠᱟᱱᱟ? ᱯᱨᱚᱵᱷᱩ ᱡᱤᱥᱩ ᱢᱟᱹᱥᱤ ᱯᱟᱸᱡᱟᱭᱮ ᱥᱮ ᱩᱱᱤ ᱨᱮᱱ ᱪᱮᱞᱟ ᱵᱮᱱᱟᱜ ᱨᱮᱱᱟᱝ ᱢᱟᱱᱮ ᱫᱚ ᱪᱮᱫ ᱠᱟᱱᱟ? ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 9 ᱦᱟᱹᱴᱤᱧ ᱨᱮᱱᱟᱝ 23 ᱠᱟᱹᱞᱤ ᱠᱷᱚᱱ ᱞᱟᱦᱟ ᱥᱮᱫ ᱵᱚᱱ ᱧᱮᱞ ᱤᱫᱤᱭᱟ᱾ ᱡᱩᱫᱤ ᱱᱚᱰᱮ ᱵᱚᱱ ᱧᱮᱞ ᱞᱮᱠᱷᱟᱡ, ᱱᱚᱰᱮ ᱱᱚᱝᱠᱟ ᱞᱮᱠᱟ ᱚᱞ ᱟᱠᱟᱱᱟ, ᱚᱱᱟ ᱛᱟᱭᱚᱢ ᱥᱟᱱᱟᱢ ᱠᱚᱭ ᱢᱮᱛᱟᱫ ᱠᱚᱣᱟ, ᱚᱨᱛᱷᱟᱛ ᱯᱨᱚᱵᱷᱩ ᱡᱤᱥᱩ ᱢᱟᱹᱥᱤ ᱫᱚ ᱥᱟᱱᱟᱢ ᱠᱚᱭ ᱢᱮᱛᱟᱫ ᱠᱚᱣᱟ, ᱡᱟᱦᱟᱸᱭ ᱜᱮ ᱤᱧ ᱤᱧᱟᱹᱜ ᱦᱚᱨ ᱛᱮᱭᱮ ᱦᱤᱡᱩᱜ ᱮ ᱢᱮᱱᱮᱫ ᱠᱟᱱ ᱠᱷᱟᱱ, ᱩᱱᱤ ᱫᱚ ᱟᱡ ᱟᱜ ᱠᱩᱥᱤ ᱞᱮᱠᱟ ᱟᱞᱚᱭ ᱪᱟᱞᱟᱜ ᱢᱟ, ᱟᱨ ᱫᱤᱱᱟᱹᱢ ᱜᱮ ᱟᱡᱟᱜ ᱠᱨᱩᱥ ᱜᱚᱜ ᱠᱟᱛᱮ ᱤᱧᱮ ᱯᱟᱸᱡᱟᱭᱤᱧ ᱢᱟ᱾ ᱱᱚᱰᱮ ᱯᱨᱚᱵᱷᱩ ᱡᱤᱥᱩ ᱢᱟᱹᱥᱤ ᱯᱟᱹᱦᱤᱞ ᱠᱟᱛᱷᱟ ᱱᱚᱣᱟᱭ ᱢᱮᱱ ᱮᱫᱟ, ᱡᱩᱫᱤ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱯᱟᱸᱡᱟᱭᱮ ᱢᱮᱱᱮᱫ ᱠᱟᱱ, ᱡᱟᱦᱟᱸᱭ ᱜᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱵᱮᱱᱟᱜ ᱮ ᱢᱮᱱᱮᱫ ᱠᱟᱱ ᱠᱷᱟᱱ, ᱯᱟᱹᱦᱤᱞᱟᱜ ᱡᱤᱱᱤᱥ ᱱᱚᱰᱮ ᱢᱮᱱ ᱮᱫᱟ, ᱟᱡᱟᱜ ᱠᱩᱥᱤ ᱞᱮᱠᱟ ᱫᱚ ᱟᱞᱚᱭ ᱪᱟᱞᱟᱜ ᱢᱟ᱾ ᱟᱡᱟᱜ ᱠᱩᱥᱤ ᱞᱮᱠᱟ ᱟᱞᱚᱭ ᱪᱟᱞᱟᱜ ᱢᱟ᱾ ᱚᱱᱟ ᱨᱮᱱᱟᱜ ᱢᱟᱱᱮ ᱫᱚ ᱪᱮᱫ ᱠᱟᱱᱟ? ᱚᱱᱟ ᱨᱮᱱᱟᱜ ᱢᱟᱱᱮ ᱫᱚ ᱱᱚᱣᱟ ᱠᱟᱱᱟ, ᱤᱧ ᱫᱚ ᱤᱧᱟᱹᱜ ᱠᱩᱥᱤ ᱞᱮᱠᱟ ᱫᱚ ᱵᱟᱝ, ᱢᱮᱱᱠᱷᱟᱱ ᱤᱧ ᱫᱚ ᱤᱥᱥᱚᱨᱟᱜ ᱠᱩᱥᱤ ᱞᱮᱠᱟ ᱛᱮ ᱡᱮᱢᱚᱱ ᱡᱤᱵᱚᱱᱤᱧ ᱠᱷᱮᱢᱟᱣ᱾ ᱟᱯᱮ ᱠᱚ ᱢᱩᱫᱽᱨᱮ ᱟᱹᱰᱤ ᱩᱛᱟᱹᱨ ᱦᱚᱲ ᱱᱚᱣᱟ ᱯᱮ ᱢᱮᱱ ᱫᱟᱲᱮᱭᱟᱜᱼᱟ ᱡᱮ, "ᱱᱚᱣᱟ ᱫᱚ ᱪᱮᱫ ᱞᱮᱠᱟᱱ ᱱᱤᱭᱚᱢ ᱠᱟᱱᱟ? ᱤᱧ ᱫᱚ ᱤᱧᱟᱹᱜ ᱠᱩᱥᱤ ᱞᱮᱠᱟᱛᱮ ᱵᱟᱹᱧ ᱪᱟᱞᱟᱣ ᱫᱟᱲᱮᱭᱟᱜᱼᱟ, ᱤᱥᱥᱚᱨᱟᱜ ᱠᱩᱥᱤ ᱞᱮᱠᱟᱛᱮ ᱪᱟᱞᱟᱜ ᱦᱩᱭᱩᱜ ᱛᱤᱧᱟᱹ᱾ ᱚᱱᱟ ᱛᱮᱫᱚ ᱤᱧᱟᱹᱜ ᱫᱚ ᱪᱮᱫ ᱞᱟᱵᱷ ᱦᱩᱭᱩᱜᱼᱟ, ᱪᱮᱫ ᱯᱷᱟᱭᱫᱟ ᱦᱩᱭᱩᱜᱼᱟ ᱤᱧᱟᱹᱜ ᱫᱚ?" ᱢᱮᱱᱠᱷᱟᱡ ᱞᱟᱹᱞᱟᱹᱭ ᱥᱟᱱᱟᱭᱮᱫᱤᱧ ᱠᱟᱱᱟ, ᱡᱩᱫᱤ ᱢᱟᱱᱣᱟ ᱠᱚ ᱟᱠᱚᱣᱟᱜ ᱠᱩᱥᱤ ᱞᱮᱠᱟᱛᱮ ᱵᱟᱝ ᱪᱟᱞᱟᱣ ᱠᱟᱛᱮ, ᱡᱩᱫᱤ ᱤᱥᱥᱚᱨᱟᱜ ᱠᱩᱥᱤ ᱞᱮᱠᱟᱛᱮ ᱪᱟᱞᱟᱜ ᱠᱚ ᱮᱦᱚᱵ ᱞᱮᱱᱠᱷᱟᱱ, ᱟᱹᱰᱤ ᱛᱮᱫ, ᱟᱹᱰᱤ ᱩᱛᱟᱹᱨ ᱞᱟᱵᱷ ᱢᱮᱱᱟᱜᱼᱟ ᱱᱚᱣᱟ ᱨᱮ᱾ ᱫᱮᱞᱟ ᱵᱚᱱ ᱢᱤᱫ ᱜᱷᱟᱹᱲᱤ ᱤᱧ ᱥᱟᱶᱛᱮ ᱵᱚᱱ ᱦᱩᱫᱤᱥᱟ᱾ ᱢᱟᱱ ᱞᱚ, ᱟᱢ ᱫᱚ ᱟᱢᱨᱮᱱ ᱠᱩᱲᱤᱢ ᱵᱟᱯᱞᱟᱭᱮ ᱞᱟᱹᱜᱤᱫ ᱟᱨ ᱵᱮᱝᱠ ᱠᱷᱚᱡ 2 ᱞᱟᱠᱷ ᱴᱟᱠᱟ ᱮᱢ ᱟᱹᱜᱩᱭᱮᱫ ᱠᱟᱱᱟ᱾ ᱟᱪᱠᱟ ᱜᱮ ᱦᱚᱨ ᱨᱮ ᱢᱤᱫᱴᱮᱱ ᱦᱚᱲ ᱫᱚ ᱯᱤᱥᱛᱚᱞ ᱟᱱᱛᱮ ᱟᱢ ᱥᱟᱢᱱᱮ ᱨᱮᱭ ᱛᱤᱸᱜᱩᱭᱮᱱᱟ ᱟᱨ ᱛᱤᱸᱜᱩ ᱠᱟᱛᱮ ᱢᱮᱛᱟᱢ ᱠᱟᱱᱟ, "ᱟᱢ ᱫᱚ ᱱᱚᱣᱟ ᱯᱚᱭᱥᱟ ᱤᱢᱟᱹᱧ ᱢᱮ ᱟᱨ ᱵᱟᱝᱠᱷᱟᱱ ᱫᱚ ᱤᱧ ᱜᱚᱡ ᱢᱮᱭᱟ᱾" ᱟᱫᱚ ᱢᱤᱫ ᱜᱷᱟᱹᱲᱤ ᱩᱱᱤ ᱦᱚᱲ ᱱᱚᱣᱟᱢ ᱢᱮᱱ ᱫᱟᱲᱮᱭᱟᱭᱟ, "ᱦᱮᱸᱫᱟ ᱦᱳ, ᱱᱚᱣᱟ ᱫᱚ ᱪᱮᱫᱟᱜ ᱮᱢ ᱱᱚᱝᱠᱟᱭᱮᱫᱟ? ᱱᱚᱣᱟ ᱫᱚ ᱚᱠᱟ ᱨᱮᱱᱟᱝ ᱱᱤᱭᱚᱢ? ᱱᱚᱣᱟ ᱫᱚ ᱚᱠᱟ ᱨᱮᱱᱟᱝ ᱠᱟᱹᱱᱩᱱ?" ᱩᱱᱤ ᱦᱚᱲ ᱱᱚᱣᱟᱭ ᱢᱮᱱ ᱫᱟᱲᱮ ᱠᱮᱭᱟ, "ᱱᱚᱣᱟ ᱫᱚ ᱤᱧᱟᱹᱜ ᱠᱟᱹᱱᱩᱱ ᱠᱟᱱᱟ᱾ ᱤᱧ ᱪᱮᱫ ᱥᱟᱱᱟᱭᱮᱫᱤᱧ ᱠᱷᱟᱱ ᱤᱧᱟᱹᱜ ᱥᱟᱱᱟ ᱞᱮᱠᱟ ᱤᱧ ᱫᱚᱧ ᱪᱤᱠᱟᱹᱭᱮᱫᱟ᱾ ᱟᱨ ᱤᱧᱟᱹᱜ ᱥᱟᱱᱟ ᱫᱚ ᱱᱤᱛᱚᱜ ᱫᱚ ᱱᱚᱣᱟ ᱠᱟᱱᱟ ᱡᱮ ᱟᱢ ᱱᱚᱣᱟ 2 ᱞᱟᱠᱷ ᱴᱟᱠᱟ ᱤᱧᱮᱢ ᱤᱢᱟᱹᱧ, ᱟᱨ ᱵᱟᱝᱠᱷᱟᱱ ᱫᱚ ᱤᱧ ᱠᱷᱚᱛᱚᱢ ᱢᱮᱭᱟ᱾" ᱛᱚᱵᱮ ᱪᱮᱫ ᱮᱢ ᱪᱤᱠᱟᱹᱭᱟ ᱚᱸᱰᱮ? ᱵᱚᱛᱚᱨ ᱛᱮ ᱥᱟᱹᱨᱤᱜᱮ 2 ᱞᱟᱠᱷ ᱴᱟᱠᱟ ᱩᱱᱤᱢ ᱮᱢᱟᱭᱟ᱾ ᱮᱱᱛᱮ ᱡᱤᱣᱤ ᱫᱚ ᱟᱹᱰᱤ ᱛᱮᱫ ᱟᱹᱰᱤ ᱫᱟᱢᱟᱱ ᱜᱮᱭᱟ᱾ ᱟᱨ ᱱᱚᱝᱠᱟ ᱞᱮᱠᱟᱛᱮ ᱪᱮᱫ ᱮᱢ ᱪᱤᱠᱟᱹᱭᱟ ᱡᱮ ᱚᱸᱰᱮ ᱠᱷᱚᱱᱮᱢ ᱵᱟᱧᱪᱟᱣ ᱠᱟᱛᱮᱢ ᱩᱰᱩᱠ ᱪᱟᱞᱟᱜᱼᱟ᱾ ᱢᱮᱱᱠᱷᱟᱱ ᱩᱱᱤ ᱦᱚᱲ ᱟᱭᱟᱜ ᱥᱟᱱᱟ ᱞᱮᱠᱟᱛᱮ ᱪᱟᱞᱟᱣᱮᱱ ᱠᱟᱨᱚᱱ ᱛᱮ ᱪᱮᱫ ᱪᱤᱠᱟᱹᱭᱮᱱᱟ? ᱱᱚᱰᱮ ᱟᱢᱟᱜ ᱡᱤᱵᱚᱱ ᱨᱮ ᱢᱤᱫᱴᱮᱱ ᱟᱹᱰᱤ ᱢᱟᱨᱟᱝ ᱫᱩᱠ ᱮ ᱟᱹᱜᱩ ᱠᱮᱫᱟ᱾ ᱟᱨ ᱱᱩᱱᱟᱹᱜ ᱢᱟᱨᱟᱝ ᱫᱩᱠ ᱮ ᱟᱹᱜᱩ ᱠᱮᱫᱟ, ᱦᱩᱭ ᱫᱟᱲᱮᱭᱟᱜᱼᱟ ᱯᱟᱥᱮᱡ ᱟᱨ ᱱᱤᱛᱚᱜ ᱟᱢ ᱴᱷᱮᱱ ᱟᱢᱨᱮᱱ ᱠᱩᱲᱤ ᱵᱟᱯᱞᱟᱭᱮ ᱞᱟᱹᱜᱤᱫ ᱯᱚᱭᱥᱟ ᱵᱟᱹᱱᱩᱜ ᱛᱟᱢᱟ᱾ ᱢᱮᱱᱠᱷᱟᱱ ᱚᱱᱟ ᱡᱟᱭᱜᱟ ᱨᱮᱜᱮ ᱡᱩᱫᱤ ᱩᱱᱤ ᱦᱚᱲ ᱤᱥᱥᱚᱨᱟᱜ ᱥᱟᱱᱟ ᱞᱮᱠᱟᱛᱮ ᱪᱟᱞᱟᱜ ᱦᱚᱲᱮ ᱛᱟᱦᱮᱱ ᱠᱷᱟᱱ, ᱛᱤᱥ ᱦᱚᱸ ᱚᱱᱟ ᱠᱟᱹᱢᱤ ᱫᱚ ᱚᱦᱚᱭ ᱠᱟᱹᱢᱤ ᱠᱮᱭᱟ᱾ ᱢᱟᱱᱣᱟ ᱟᱠᱚᱣᱟᱜ ᱥᱟᱱᱟ ᱞᱮᱠᱟ ᱛᱮᱠᱚ ᱪᱟᱞᱟᱜ ᱠᱟᱱ ᱠᱟᱨᱚᱱ ᱛᱮᱜᱮ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱫᱩᱠ ᱫᱚ ᱰᱷᱮᱨ ᱟᱠᱟᱱᱟ, ᱥᱮ ᱰᱷᱮᱨ ᱫᱩᱠ ᱫᱚ ᱯᱮᱨᱮᱡ ᱟᱠᱟᱱᱟ ᱢᱮᱱᱛᱮ᱾ ᱚᱱᱟ ᱡᱟᱭᱜᱟ ᱨᱮᱜᱮ ᱢᱤᱫᱴᱮᱱ ᱦᱚᱲ ᱡᱩᱫᱤ ᱤᱥᱚᱨᱟᱜ ᱥᱟᱱᱟ ᱞᱮᱠᱟᱛᱮ ᱪᱟᱞᱟᱜ ᱠᱟᱱ ᱠᱷᱟᱡ, ᱩᱱᱤ ᱫᱚ ᱛᱤᱥ ᱦᱚᱸ ᱵᱟᱭ ᱨᱮᱨᱮᱡᱼᱟ ᱥᱮ ᱛᱤᱥ ᱦᱚᱸ ᱵᱟᱹᱲᱤᱡᱟᱜ ᱡᱤᱱᱤᱥ ᱫᱚ ᱵᱟᱭ ᱪᱮᱠᱟᱭᱟ᱾ ᱟᱨ ᱫᱚᱥᱟᱨᱟᱜ ᱡᱤᱱᱤᱥ ᱱᱚᱰᱮ ᱯᱨᱚᱵᱷᱩ ᱡᱤᱥᱩ ᱢᱟᱹᱥᱤ ᱢᱮᱱᱮᱫᱟ, ᱫᱤᱱᱟᱹᱢ ᱜᱮ ᱟᱡᱟᱜ ᱠᱩᱨᱩᱥ ᱜᱚᱜ ᱠᱟᱛᱮ ᱤᱧᱮ ᱯᱟᱸᱡᱟᱭᱤᱧ ᱢᱮ᱾ ᱢᱟ, ᱫᱤᱱᱟᱹᱢ ᱜᱮ ᱟᱡᱟᱜ ᱠᱩᱨᱩᱥ ᱜᱚᱜ ᱠᱟᱛᱮ ᱤᱧᱮ ᱯᱟᱸᱡᱟᱭᱤᱧ ᱢᱟ᱾ ᱚᱱᱟ ᱨᱮᱱᱟᱜ ᱢᱟᱱᱮ ᱫᱚ ᱪᱮᱫ ᱠᱟᱱᱟ? ᱢᱤᱫᱴᱮᱱ ᱦᱚᱲ ᱦᱚᱴᱚᱜ ᱨᱮ ᱢᱤᱫᱴᱮᱱ ᱠᱨᱩᱥᱮ ᱜᱚᱜ ᱠᱟᱜ, ᱥᱮ ᱠᱨᱩᱥ ᱨᱮᱭᱟᱜ ᱢᱟᱞᱟᱭ ᱦᱚᱨᱚᱜ ᱠᱟᱜ? ᱵᱟᱝ, ᱚᱱᱟ ᱫᱚ ᱵᱟᱝ ᱠᱟᱱᱟ᱾ ᱛᱚᱵᱮ ᱪᱮᱫ ᱠᱟᱱᱟ? ᱚᱱᱟ ᱨᱮᱱᱟᱜ ᱢᱟᱱᱮ ᱫᱚ ᱱᱚᱣᱟ ᱠᱟᱱᱟ, ᱢᱤᱫᱴᱮᱱ ᱢᱟᱨᱟᱝ ᱠᱟᱴ ᱨᱮᱱᱟᱜ ᱠᱨᱩᱥ ᱮᱢ ᱵᱮᱱᱟᱣ ᱦᱚᱪᱚᱭᱟ ᱟᱨ ᱚᱱᱟ ᱜᱚᱴᱟᱢ ᱜᱚᱜ ᱵᱟᱲᱟᱭ? ᱵᱟᱝ, ᱚᱱᱟ ᱦᱚᱸ ᱵᱟᱝ ᱠᱟᱱᱟ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱫᱚ ᱪᱮᱫ ᱢᱮᱱ ᱦᱚᱪᱚᱭ ᱢᱮᱱᱫᱟ? ᱱᱚᱣᱟ ᱨᱮᱭᱟᱜ ᱢᱟᱱᱮ ᱫᱚ ᱱᱚᱣᱟ ᱠᱟᱱᱟ ᱡᱮ ᱡᱩᱫᱤ ᱟᱢᱟᱜ ᱢᱟᱹᱥᱤ ᱨᱮ ᱯᱟᱹᱛᱭᱟᱹᱣ ᱠᱟᱨᱚᱱ ᱛᱮ ᱡᱟᱦᱟᱸ ᱞᱮᱠᱟᱱᱟᱜ ᱫᱩᱠ ᱮᱢ ᱧᱟᱢᱮᱫ, ᱛᱚᱵᱮ ᱚᱱᱟ ᱫᱩᱠ ᱥᱟᱦᱟᱣ ᱢᱮ ᱟᱨ ᱢᱟᱹᱥᱤ ᱫᱚ ᱟᱞᱚᱢ ᱵᱟᱝᱮᱭᱟ᱾ ᱡᱟᱦᱟᱱᱟᱜ ᱠᱟᱨᱚᱱ ᱛᱮ ᱡᱩᱫᱤ, ᱡᱟᱦᱟᱱᱟᱜ ᱢᱟᱹᱥᱤ ᱨᱮᱢ ᱯᱟᱹᱛᱭᱟᱹᱜ ᱠᱟᱱ, ᱚᱱᱟ ᱠᱟᱨᱚᱱ ᱛᱮ ᱡᱩᱫᱤ ᱟᱢᱟᱜ ᱡᱤᱵᱚᱱ ᱨᱮ ᱡᱟᱦᱟᱸ ᱞᱮᱠᱟᱱᱟᱜ ᱫᱩᱠ ᱦᱤᱡᱩᱜ ᱠᱟᱱ, ᱚᱱᱟ ᱫᱩᱠ ᱥᱟᱦᱟᱣ ᱢᱮ ᱟᱨ ᱢᱟᱹᱥᱤ ᱫᱚ ᱟᱞᱚᱢ ᱵᱟᱝᱮᱭᱟ᱾ ᱟᱹᱰᱤ ᱩᱛᱟᱹᱨ ᱦᱚᱲ ᱱᱚᱣᱟ ᱯᱮ ᱢᱮᱱ ᱫᱟᱲᱮᱭᱟᱜᱼᱟ, "ᱟᱨᱮ, ᱤᱧ ᱢᱟ ᱯᱨᱚᱵᱷᱩ ᱡᱤᱥᱩ ᱢᱟᱹᱥᱤ ᱨᱮᱢᱟ ᱱᱚᱣᱟ ᱤᱭᱟᱹ ᱛᱮᱜᱮᱧ ᱯᱟᱹᱛᱭᱟᱹᱜ ᱠᱟᱱ, ᱡᱮᱢᱚᱱ ᱥᱩᱠ ᱤᱧ ᱧᱟᱢ, ᱥᱩᱠ ᱞᱟᱹᱜᱤᱫ ᱛᱮᱜᱮ ᱱᱚᱣᱟ ᱯᱨᱚᱵᱷᱩ ᱡᱤᱥᱩ ᱢᱟᱹᱥᱤ ᱤᱧ ᱯᱟᱸᱡᱟᱭᱮᱫᱮ ᱠᱟᱱᱟ ᱥᱮ ᱤᱧ ᱤᱥᱟᱹᱭᱮ ᱠᱟᱱᱟ" ᱢᱮᱱᱛᱮ᱾ ᱢᱮᱱᱠᱷᱟᱱ ᱱᱚᱣᱟ ᱞᱟᱹᱞᱟᱹᱭ ᱥᱟᱱᱟᱭᱮᱫᱤᱧ ᱠᱟᱱᱟ ᱡᱮ ᱯᱨᱚᱵᱷᱩ ᱡᱤᱥᱩ ᱢᱟᱹᱥᱤ ᱨᱮ ᱢᱤᱫᱴᱮᱱ ᱦᱚᱲ ᱡᱩᱫᱤ ᱯᱟᱹᱛᱭᱟᱹᱣ ᱮᱱ, ᱤᱱᱟᱹ ᱛᱟᱭᱚᱢ ᱫᱩᱠ ᱩᱱᱤ ᱴᱷᱮᱱ ᱵᱟᱝ ᱦᱤᱡᱩᱜ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱮᱠᱫᱚᱢ ᱥᱩᱠ ᱟᱨ ᱥᱩᱠ ᱟᱨ ᱥᱩᱠ ᱨᱮᱜᱮ ᱵᱚᱱ ᱛᱟᱦᱮᱱ, ᱚᱱᱟ ᱨᱮᱱᱟᱝ ᱫᱚ ᱛᱤᱥ ᱦᱚᱸ ᱵᱟᱭ ᱜᱚᱜ ᱟᱠᱟᱣᱟᱫ ᱵᱚᱱᱟ᱾ ᱦᱮᱸ, ᱢᱮᱱᱠᱷᱟᱱ ᱱᱚᱣᱟ ᱠᱟᱛᱷᱟ ᱫᱚ ᱡᱟᱹᱨᱩᱲᱮ ᱢᱮᱱ ᱟᱠᱟᱫᱟ ᱡᱮ ᱩᱱᱤ ᱟᱭᱟᱜ ᱨᱟᱡᱽ ᱨᱮ ᱛᱤᱨᱮᱭ ᱦᱤᱡᱩᱜᱼᱟ, ᱱᱟᱣᱟ ᱥᱮᱨᱢᱟ ᱱᱟᱣᱟ ᱚᱛ ᱛᱤᱨᱮ ᱦᱩᱭᱩᱜᱼᱟ, ᱩᱱ ᱨᱮᱫᱚ ᱯᱨᱚᱵᱷᱩ ᱡᱤᱥᱩ ᱢᱟᱹᱥᱤ ᱢᱮᱱ ᱮᱫᱟ, ᱵᱟᱝ ᱫᱚ ᱫᱩᱠ ᱛᱟᱦᱮᱱ, ᱵᱟᱝ ᱫᱚ ᱛᱟᱠᱞᱤᱯ ᱛᱟᱦᱮᱱ, ᱵᱟᱝ ᱫᱚ ᱨᱟᱜ ᱛᱟᱦᱮᱱ, ᱵᱟᱝ ᱫᱚ ᱢᱮᱫ ᱫᱟᱜ ᱛᱟᱦᱮᱱ, ᱩᱱ ᱡᱚᱠᱷᱮᱡ ᱫᱚ ᱥᱩᱠ ᱟᱨ ᱥᱩᱠ ᱜᱮ ᱛᱟᱦᱮᱱᱟ᱾ ᱢᱮᱱᱠᱷᱟᱱ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱩᱱᱟᱹᱜ ᱫᱤᱱ ᱫᱷᱟᱹᱵᱤᱡ ᱫᱚ ᱠᱳᱭ ᱜᱮᱨᱮᱱᱴᱤ ᱫᱚ ᱵᱟᱝ ᱠᱟᱱᱟ ᱡᱮ ᱤᱥᱟᱹᱭᱱᱟᱹᱧ, ᱯᱨᱚᱵᱷᱩ ᱡᱤᱥᱩ ᱢᱟᱹᱥᱤᱧ ᱟᱸᱜᱚᱪ ᱠᱮᱫᱮᱭᱟ, ᱯᱨᱚᱵᱷᱩ ᱡᱤᱥᱩ ᱢᱟᱹᱥᱤᱧ ᱵᱟᱰᱟᱭ ᱠᱮᱫᱮᱭᱟ, ᱛᱚᱵᱮ ᱟᱨ ᱫᱚ ᱪᱮᱫ ᱫᱩᱠ ᱜᱮ ᱤᱧᱟᱹᱜ ᱡᱤᱵᱚᱱ ᱨᱮᱫᱚ ᱵᱟᱝ ᱦᱩᱭᱩᱜᱼᱟ᱾ ᱚᱱᱟ ᱫᱚ ᱡᱤᱥᱩ ᱢᱟᱹᱥᱤ ᱵᱟᱭ ᱢᱮᱱ ᱟᱠᱟᱫᱟ᱾ ᱤᱱᱯᱷᱮᱠᱴ, ᱡᱩᱫᱤ ᱵᱚᱱ ᱧᱮᱞ ᱞᱮᱠᱷᱟᱡ, ᱮᱦᱚᱵ ᱠᱷᱚᱱ ᱜᱮ ᱢᱟᱹᱥᱤᱦᱤ ᱯᱟᱹᱛᱭᱟᱹᱣ ᱠᱚ, ᱛᱤᱱᱟᱹᱜ ᱢᱟᱹᱥᱤ ᱨᱮᱠᱚ ᱯᱟᱹᱛᱭᱟᱹᱜ ᱠᱟᱱ ᱦᱚᱲ ᱫᱚ, ᱟᱠᱚᱣᱟᱜ ᱤᱥᱟᱹᱭ ᱯᱟᱹᱛᱭᱟᱹᱣ ᱠᱟᱨᱚᱱ ᱛᱮ ᱟᱭᱢᱟ ᱨᱚᱠᱚᱢᱟᱜ ᱫᱩᱠ ᱟᱨ ᱦᱟᱨᱠᱮᱛ ᱥᱟᱥᱮᱛ ᱨᱮᱠᱚ ᱯᱟᱲᱟᱣ ᱦᱮᱡ ᱟᱠᱟᱱᱟ᱾ ᱱᱤᱛ ᱦᱚᱸ ᱡᱩᱫᱤ ᱵᱚᱱ ᱧᱮᱞ ᱞᱮᱠᱷᱟᱡ, ᱢᱟᱹᱥᱤ ᱨᱮ ᱯᱟᱹᱛᱭᱟᱹᱣ ᱠᱟᱨᱚᱱ ᱛᱮ ᱟᱹᱰᱤ ᱩᱛᱟᱹᱨ ᱦᱚᱲ ᱟᱭᱢᱟ ᱨᱚᱠᱚᱢᱟᱜ ᱫᱩᱠ ᱠᱚ ᱡᱚᱢᱮᱫ ᱠᱟᱱᱟ᱾ ᱢᱤᱫᱴᱮᱱ ᱦᱚᱲ ᱫᱚ ᱡᱩᱫᱤ ᱢᱟᱹᱥᱤ ᱞᱟᱹᱜᱤᱫ ᱫᱩᱠᱮ ᱡᱚᱢ ᱮᱫᱟ, ᱚᱱᱟ ᱨᱮᱱᱟᱝ ᱢᱟᱱᱮ ᱫᱚ ᱠᱟᱱᱟ ᱡᱮ ᱩᱱᱤ ᱫᱚ ᱟᱭᱟᱜ ᱠᱨᱩᱥ ᱮ ᱜᱚᱜ ᱟᱠᱟᱫᱟ᱾ ᱚᱱᱟ ᱡᱟᱭᱜᱟ ᱨᱮᱜᱮ ᱡᱩᱫᱤ ᱢᱤᱫᱴᱮᱱ ᱦᱚᱲ ᱫᱚ ᱦᱟᱨᱠᱮᱛ ᱥᱟᱥᱮᱛ ᱠᱟᱨᱚᱱ ᱛᱮ ᱢᱟᱹᱥᱤᱭᱮ ᱵᱟᱝ ᱠᱮᱫᱮᱭᱟ ᱟᱨ ᱩᱱᱤ ᱫᱚ ᱫᱩᱠ ᱠᱷᱚᱱᱮ ᱵᱟᱧᱪᱟᱣ ᱮᱱᱟ, ᱛᱟᱨ ᱢᱟᱱᱮ ᱩᱱᱤ ᱫᱚ ᱟᱭᱟᱜ ᱠᱨᱩᱥ ᱵᱟᱭ ᱜᱚᱜ ᱞᱮᱫᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤᱭᱮ ᱢᱮᱱᱮᱫ ᱠᱟᱱᱟ, 24 ᱠᱟᱹᱞᱤ ᱨᱮ ᱡᱩᱫᱤ ᱚᱸᱰᱮ ᱵᱚᱱ ᱧᱮᱞ ᱞᱮᱠᱷᱟᱡ, 24 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱢᱮᱱᱮᱫ ᱠᱟᱱᱟ, ᱡᱟᱦᱟᱸᱭ ᱟᱡ ᱞᱟᱹᱜᱤᱫ ᱵᱟᱧᱪᱟᱣ ᱛᱟᱦᱮᱱᱮ ᱢᱮᱱᱮᱫ ᱠᱷᱟᱱ, ᱩᱱᱤ ᱫᱚ ᱟᱡᱟᱜ ᱡᱤᱣᱤᱭᱮ ᱠᱷᱩᱣᱟᱹᱣ ᱛᱟᱭᱟ᱾ ᱢᱮᱱᱠᱷᱟᱱ ᱚᱠᱚᱭ ᱤᱧ ᱞᱟᱹᱜᱤᱫ ᱟᱡᱟᱜ ᱡᱤᱣᱤᱭᱮ ᱠᱷᱩᱣᱟᱹᱣ ᱛᱟᱭ, ᱩᱱᱤ ᱫᱚ ᱚᱱᱟᱭ ᱵᱟᱧᱪᱟᱣ ᱛᱟᱭᱟ᱾ ᱡᱟᱦᱟᱸᱭ ᱟᱭᱟᱜ ᱡᱤᱣᱤᱭᱮ ᱵᱟᱧᱪᱟᱣ, ᱩᱱᱤ ᱫᱚᱭ ᱠᱷᱩᱣᱟᱹᱣᱟ, ᱟᱨ ᱡᱟᱦᱟᱸᱭᱮ ᱠᱷᱩᱣᱟᱹᱣ, ᱩᱱᱤ ᱫᱚᱭ ᱵᱟᱧᱪᱟᱣᱟ᱾ ᱱᱚᱣᱟ ᱨᱮᱱᱟᱜ ᱢᱟᱱᱮ ᱫᱚ ᱪᱮᱫ ᱠᱟᱱᱟ? ᱪᱮᱫ ᱞᱮᱠᱟᱛᱮ ᱢᱤᱫᱴᱮᱱ ᱦᱚᱲ ᱫᱚ ᱟᱭᱟᱜ ᱡᱤᱣᱤ ᱠᱷᱩᱣᱟᱹᱣ ᱠᱟᱛᱮ ᱚᱱᱟᱭ ᱵᱟᱧᱪᱟᱣ ᱛᱟᱭᱟ? ᱤᱧ ᱥᱟᱶᱛᱮ ᱫᱮᱞᱟ ᱵᱚᱱ ᱢᱤᱫ ᱜᱷᱟᱹᱲᱤ ᱦᱩᱫᱤᱥ ᱛᱟᱵᱚᱱ ᱯᱮ᱾ ᱵᱟᱨᱭᱟ ᱜᱟᱛᱮ ᱢᱮᱱᱟᱜ ᱠᱤᱱᱟ᱾ ᱢᱟᱱᱞᱤᱭᱟ ᱢᱤᱫᱴᱮᱡᱟᱜ ᱧᱩᱛᱩᱢ ᱫᱚ ᱥᱟᱜᱮᱱᱮᱱ ᱟᱨ ᱫᱚᱥᱟᱨᱟᱜ ᱧᱩᱛᱩᱢ ᱫᱚ ᱡᱚᱭᱮᱱ᱾ ᱟᱨ ᱵᱟᱱᱟᱨ ᱜᱮ ᱢᱤᱫ ᱫᱤᱱ ᱦᱤᱞᱳᱜ ᱪᱮᱫ ᱪᱤᱠᱟᱹᱭᱮᱱᱟ? ᱯᱨᱚᱵᱷᱩ ᱡᱤᱥᱩ ᱢᱟᱹᱥᱤ ᱠᱤᱱ ᱟᱸᱜᱚᱪ ᱠᱮᱫᱮᱭᱟ᱾ ᱟᱨ ᱢᱟᱹᱥᱤ ᱨᱮ ᱯᱟᱹᱛᱭᱟᱹᱣ ᱠᱟᱨᱚᱱ ᱛᱮ ᱢᱤᱫ ᱫᱤᱱ ᱱᱚᱝᱠᱟᱱ ᱥᱚᱢᱚᱭ ᱦᱮᱡ ᱮᱱᱟ, ᱛᱤᱨᱮ ᱩᱱᱠᱤᱱ ᱫᱚ ᱡᱤᱣᱤ ᱟᱞᱟᱭ ᱦᱩᱭᱩᱜ ᱠᱟᱱ ᱛᱟᱹᱠᱤᱱᱟ᱾ ᱟᱹᱰᱤ ᱩᱛᱟᱹᱨ ᱦᱚᱲ ᱱᱚᱣᱟ ᱯᱮ ᱢᱮᱱ ᱫᱟᱲᱮᱭᱟᱜᱼᱟ ᱡᱮ, "ᱟᱨᱮ, ᱱᱚᱝᱠᱟ ᱫᱚ ᱪᱮᱠᱟ ᱦᱩᱭ ᱫᱟᱲᱮᱭᱟᱜᱼᱟ? ᱢᱤᱫᱴᱮᱱ ᱦᱚᱲ ᱮ ᱤᱥᱟᱹᱭ ᱠᱟᱱᱛᱮ ᱪᱮᱠᱟ ᱩᱱᱤ ᱡᱤᱣᱤ ᱮᱢᱚᱜ ᱦᱩᱭᱩᱜ ᱛᱟᱭᱟ ᱥᱮ ᱡᱤᱣᱤ ᱪᱟᱞᱟᱜ ᱛᱟᱭᱟ?" ᱥᱟᱹᱨᱤ ᱠᱟᱛᱷᱟ ᱫᱚ ᱱᱚᱣᱟ ᱠᱟᱱᱟ, ᱟᱹᱰᱤ ᱩᱛᱟᱹᱨ ᱱᱤᱛᱚᱜ ᱱᱚᱝᱠᱟᱱ ᱫᱤᱥᱚᱢ ᱢᱮᱱᱟᱜᱼᱟ, ᱡᱟᱦᱟᱸ ᱨᱮ ᱮᱠᱮᱱ ᱱᱚᱣᱟ ᱠᱟᱨᱚᱱ ᱛᱮ ᱦᱚᱲ ᱠᱚ ᱜᱚᱡ ᱮᱫ ᱠᱚᱣᱟ, ᱮᱱᱛᱮ ᱩᱱᱤ ᱫᱚ ᱡᱤᱥᱩ ᱢᱟᱹᱥᱤ ᱨᱮᱭ ᱯᱟᱹᱛᱭᱟᱹᱣ ᱟᱠᱟᱱᱟ᱾ ᱮᱴᱟᱜ ᱫᱤᱥᱚᱢ ᱛᱮ ᱪᱟᱞᱟᱜ ᱨᱮᱱᱟᱜ ᱡᱟᱹᱨᱩᱲ ᱫᱚ ᱵᱟᱹᱱᱩᱜᱼᱟ᱾ ᱱᱚᱣᱟ ᱠᱷᱚᱡ ᱠᱚᱭᱮᱠ ᱵᱚᱪᱷᱚᱨ, ᱛᱮᱦᱮᱧ ᱠᱷᱚᱡ ᱠᱚᱭᱮᱠ ᱵᱚᱪᱷᱚᱨ ᱞᱟᱦᱟᱨᱮ ᱩᱲᱤᱥᱥᱟ ᱨᱮᱵᱚᱱ ᱧᱮᱞ ᱞᱮᱫᱟ ᱡᱮ ᱟᱭᱢᱟ ᱦᱚᱲ ᱮᱠᱮᱱ ᱱᱚᱣᱟ ᱠᱟᱨᱚᱱ ᱛᱮᱠᱚ ᱜᱚᱡ ᱠᱮᱫ ᱠᱚᱣᱟ, ᱚᱠᱚᱭ ᱫᱚᱠᱚ ᱫᱟᱞ ᱜᱚᱡ ᱠᱮᱫ ᱠᱚᱣᱟ, ᱚᱠᱚᱭ ᱫᱚᱠᱚ ᱡᱮᱨᱮᱫ ᱜᱚᱡ ᱠᱮᱫ ᱠᱚᱣᱟ, ᱚᱠᱚᱭ ᱫᱚ ᱟᱭᱢᱟ ᱨᱚᱠᱚᱢ ᱛᱮ ᱱᱟᱱᱟ ᱦᱩᱱᱟᱹᱨ ᱛᱟᱹᱨᱤᱠᱟ ᱛᱮᱠᱚ ᱜᱚᱡ ᱠᱮᱫ ᱠᱚᱣᱟ᱾ ᱮᱠᱮᱱ ᱱᱚᱣᱟ ᱠᱟᱨᱚᱱ ᱛᱮᱠᱚ ᱜᱚᱡ ᱠᱮᱫ ᱠᱚᱣᱟ, ᱮᱱᱛᱮ ᱩᱱᱠᱩ ᱫᱚ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱᱟ᱾ ᱟᱫᱚ ᱱᱚᱣᱟ ᱟᱵᱚᱣᱟᱜ ᱠᱟᱹᱦᱱᱤ ᱨᱮᱦᱚᱸ ᱢᱟᱱ ᱞᱤᱭᱟ ᱢᱤᱫᱴᱮᱱ ᱱᱚᱝᱠᱟᱱ ᱥᱚᱢᱚᱭ ᱦᱮᱡ ᱮᱱᱟ, ᱛᱤᱨᱮ ᱥᱟᱜᱮᱱ ᱟᱨ ᱡᱚᱭᱮᱱ ᱱᱩᱠᱤᱱ ᱫᱚ ᱡᱤᱣᱤ ᱟᱞᱟᱭᱚᱜ ᱨᱮᱱᱟᱜ ᱢᱤᱫᱴᱮᱱ ᱥᱚᱢᱚᱭ ᱦᱮᱡ ᱮᱱᱟ᱾ ᱥᱟᱵ ᱠᱮᱫ ᱠᱤᱱᱟᱹ ᱟᱨ ᱠᱚ ᱢᱮᱛᱟ ᱠᱤᱱ ᱠᱟᱱᱟ, "ᱡᱤᱥᱩ ᱢᱟᱹᱥᱤ ᱵᱟᱝᱮ ᱵᱮᱱ, ᱟᱨ ᱵᱟᱝᱠᱷᱟᱱ ᱫᱚ ᱟᱵᱮᱱᱟᱜ ᱡᱤᱣᱤ ᱪᱟᱞᱟᱜᱼᱟ᱾" ᱚᱱᱟ ᱡᱟᱭᱜᱟ ᱨᱮ ᱥᱟᱜᱮᱱ ᱫᱚ ᱪᱮᱫ ᱮ ᱪᱤᱠᱟ ᱠᱮᱫᱟ? ᱥᱟᱜᱮᱱ ᱫᱚ ᱢᱟᱹᱥᱤᱭᱮ ᱵᱟᱝ ᱠᱮᱫᱮᱭᱟ᱾ ᱢᱮᱱᱠᱷᱟᱱ ᱚᱱᱟ ᱡᱟᱭᱜᱟ ᱨᱮᱜᱮ ᱡᱚᱭᱮᱱ ᱫᱚ ᱢᱟᱹᱥᱤ ᱠᱟᱨᱚᱱ ᱛᱮ ᱡᱤᱣᱤ ᱟᱞᱟᱭ ᱠᱮᱫᱟ᱾ ᱩᱱᱤ ᱫᱚ ᱢᱟᱹᱥᱤ ᱵᱟᱭ ᱵᱟᱝ ᱞᱮᱫᱮ ᱠᱟᱨᱚᱱ ᱛᱮ ᱩᱱᱤ ᱫᱚᱠᱚ ᱜᱚᱡ ᱠᱮᱫᱮᱭᱟ᱾ ᱟᱨ ᱱᱚᱝᱠᱟ ᱧᱮᱞ ᱮᱱᱟ ᱡᱮ ᱥᱟᱜᱮᱱ ᱫᱚ ᱮ ᱵᱟᱧᱪᱟᱣ ᱮᱱᱟ, ᱢᱮᱱᱠᱷᱟᱱ ᱡᱚᱭᱮᱱ ᱫᱚ ᱟᱭᱟᱜ ᱡᱤᱣᱤ ᱠᱷᱩᱣᱟᱹᱣ ᱠᱮᱫᱟ ᱥᱮ ᱟᱭᱟᱜ ᱡᱤᱣᱤ ᱟᱞᱟᱭ ᱠᱮᱫᱟ᱾ ᱱᱤᱛ ᱦᱟᱹᱞᱤ ᱡᱩᱫᱤ ᱵᱚᱱ ᱧᱮᱞ ᱞᱮᱠᱷᱟᱱ, ᱥᱟᱜᱮᱱ ᱫᱚᱭ ᱡᱤᱛᱟᱹᱣ ᱮᱱᱟ ᱟᱨ ᱡᱚᱭᱮᱱ ᱫᱚᱭ ᱦᱟᱨᱟᱣ ᱮᱱᱟ᱾ ᱢᱮᱱᱠᱷᱟᱱ ᱢᱤᱫ ᱫᱤᱱ ᱦᱤᱞᱳᱜ ᱥᱟᱜᱮᱱ ᱦᱚᱸ ᱡᱟᱹᱨᱩᱲ ᱜᱩᱡᱩᱜ ᱛᱮᱜᱮ ᱦᱩᱭᱩᱜ ᱛᱟᱭᱟ᱾ ᱟᱨ ᱡᱚᱛᱚ ᱦᱚᱲ ᱜᱮ ᱢᱤᱫ ᱫᱤᱱ ᱦᱤᱞᱳᱜ ᱫᱚᱵᱚᱱ ᱜᱩᱡᱩᱜᱼᱟ᱾ ᱛᱤᱨᱮ ᱯᱨᱚᱵᱷᱩ ᱡᱤᱥᱩ ᱢᱟᱹᱥᱤ ᱫᱚ ᱡᱚᱛᱚ ᱦᱚᱲ ᱠᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ, ᱩᱱ ᱦᱤᱞᱳᱜ ᱫᱚ ᱡᱚᱭᱮᱱ ᱫᱚ ᱢᱟᱹᱥᱤᱭᱮ ᱟᱸᱜᱚᱪ ᱞᱮᱫᱮ ᱠᱟᱨᱚᱱ ᱛᱮ ᱟᱨ ᱵᱟᱭ ᱵᱟᱝ ᱞᱮᱫᱮ ᱠᱟᱨᱚᱱ ᱛᱮ ᱩᱱᱤ ᱫᱚ ᱢᱟᱹᱥᱤᱭᱟᱜ ᱚᱱᱟ ᱡᱟᱭᱡᱩᱜᱽ ᱨᱮᱭᱟᱜ ᱨᱟᱡᱽ ᱛᱮᱭ ᱵᱚᱞᱚᱭᱮᱱᱟ᱾ ᱢᱮᱱᱠᱷᱟᱱ ᱚᱱᱟ ᱡᱟᱭᱜᱟ ᱨᱮᱜᱮ ᱥᱟᱜᱮᱱ ᱫᱚ ᱢᱟᱹᱥᱤ ᱟᱸᱜᱚᱪ ᱞᱮᱫᱮᱭᱟ, ᱢᱮᱱᱠᱷᱟᱱ ᱵᱟᱭ ᱛᱤᱸᱜᱩ ᱠᱮᱴᱮᱡ ᱞᱮᱱᱟ᱾ ᱩᱱᱤ ᱵᱟᱝ ᱠᱮᱫᱮᱭᱟ ᱛᱟᱭᱚᱢ ᱛᱮ᱾ ᱚᱱᱟ ᱠᱟᱨᱚᱱ ᱛᱮ ᱩᱱᱤ ᱫᱚ ᱚᱱᱟ ᱜᱩᱡᱩᱜ ᱛᱮ ᱪᱟᱞᱟᱜ ᱦᱩᱭᱮᱱ ᱛᱟᱭᱟ᱾ ᱟᱨ ᱱᱚᱝᱠᱟ ᱞᱮᱠᱟᱨᱮ ᱡᱩᱫᱤ ᱵᱚᱱ ᱧᱮᱞ ᱞᱮᱠᱷᱟᱡ, ᱱᱩᱠᱤᱱ ᱵᱟᱱᱟᱨ ᱦᱚᱲᱟᱜ ᱡᱤᱵᱚᱱ ᱨᱮ ᱢᱤᱫᱴᱮᱱ ᱦᱚᱲ ᱫᱚ ᱥᱟᱹᱨᱤᱜᱮ ᱱᱚᱣᱟ ᱫᱷᱟᱹᱨᱛᱤ ᱨᱮ ᱛᱤᱨᱮ ᱱᱚᱝᱠᱟᱱ ᱥᱚᱢᱚᱭ ᱦᱮᱡ ᱮᱱᱟ, ᱛᱤᱨᱮ ᱩᱱᱤ ᱜᱩᱡᱩᱜ ᱟᱨ ᱵᱟᱝᱠᱷᱟᱡ ᱡᱤᱥᱩᱧ ᱵᱟᱝᱮ ᱠᱟᱱ ᱠᱷᱟᱡ, ᱡᱤᱥᱩᱧ ᱵᱟᱹᱧ ᱵᱟᱝᱮ ᱠᱟᱱ ᱠᱷᱟᱡ ᱤᱧ ᱜᱩᱡᱩᱜ ᱦᱩᱭᱩᱜ ᱛᱤᱧ᱾ ᱚᱱᱟ ᱠᱟᱨᱚᱱ ᱛᱮ ᱡᱤᱥᱩᱭ ᱵᱟᱝ ᱠᱮᱫᱮ ᱛᱮ ᱥᱟᱹᱨᱤᱜᱮ ᱱᱚᱝᱠᱟ ᱧᱮᱞ ᱮᱱᱟ ᱡᱮ ᱩᱱᱤ ᱫᱚ ᱡᱤᱣᱤ ᱵᱟᱧᱪᱟᱣ ᱠᱮᱫ ᱛᱟᱭᱟ᱾ ᱟᱨ ᱡᱚᱭᱮᱱ ᱫᱚᱭ ᱠᱷᱩᱣᱟᱹᱣ ᱠᱮᱫ ᱛᱟᱭᱟ, ᱢᱮᱱᱠᱷᱟᱡ ᱢᱩᱪᱟᱹᱫ ᱨᱮ ᱡᱩᱫᱤ ᱵᱚᱱ ᱧᱮᱞ ᱞᱮᱠᱷᱟᱡ, ᱚᱠᱚᱭᱴᱟᱜ ᱠᱤᱱ ᱵᱟᱧᱪᱟᱣ ᱠᱮᱫᱟ ᱟᱨ ᱚᱠᱚᱭᱴᱟᱜ ᱠᱤᱱ ᱠᱷᱩᱣᱟᱹᱣ ᱠᱮᱫᱟ? ᱚᱠᱚᱭᱮ ᱵᱟᱧᱪᱟᱣ ᱠᱮᱫ ᱡᱚᱭᱮᱱ, ᱥᱟᱜᱮᱱ, ᱚᱠᱚᱭᱮ ᱵᱟᱧᱪᱟᱣ ᱠᱮᱫ ᱱᱚᱣᱟ ᱫᱷᱟᱹᱨᱛᱤ, ᱚᱠᱚᱭ ᱟᱭᱟᱜ ᱡᱤᱣᱤᱭᱮ ᱵᱟᱧᱪᱟᱣ ᱠᱮᱫ, ᱩᱱᱤ ᱫᱚ ᱡᱟᱭᱡᱩᱜᱽ ᱡᱤᱭᱚᱱ ᱞᱟᱹᱜᱤᱫ ᱫᱚᱭ ᱠᱷᱩᱣᱟᱹᱣ ᱠᱮᱫᱟ᱾ ᱢᱮᱱᱠᱷᱟᱱ ᱡᱟᱦᱟᱸᱭ ᱱᱚᱣᱟ ᱫᱷᱟᱹᱨᱛᱤ ᱨᱮ ᱢᱟᱹᱥᱤ ᱠᱟᱨᱚᱱ ᱛᱮ ᱟᱭᱟᱜ ᱡᱤᱣᱤ ᱦᱚᱸ ᱡᱤᱣᱤᱭᱮ ᱟᱞᱟᱭᱮᱫ, ᱩᱱᱤ ᱫᱚ ᱠᱷᱩᱣᱟᱹᱣ ᱠᱮᱫᱟᱭ, ᱦᱮᱸ, ᱱᱚᱣᱟ ᱫᱷᱟᱹᱨᱛᱤ ᱨᱮᱫᱚ᱾ ᱢᱮᱱᱠᱷᱟᱱ ᱛᱤᱨᱮ ᱢᱟᱹᱥᱤ ᱟᱭᱟᱜ ᱨᱟᱡᱽ ᱨᱮ ᱦᱤᱡᱩᱜᱼᱟ, ᱩᱱ ᱨᱮᱫᱚ ᱩᱱᱤ ᱡᱟᱭᱡᱩᱜᱽ ᱞᱟᱹᱜᱤᱫ ᱟᱭᱟᱜ ᱡᱤᱭᱚᱱᱮ ᱧᱟᱢ ᱠᱮᱫᱟ ᱟᱨ ᱡᱟᱭᱡᱩᱜᱽ ᱡᱤᱭᱚᱱ ᱨᱮ ᱵᱚᱞᱚᱭᱮᱱᱟ᱾ ᱫᱮᱞᱟ ᱵᱚᱱ ᱧᱮᱞᱟ 25 ᱠᱟᱹᱞᱤ ᱨᱮ ᱪᱮᱫ ᱮ ᱢᱮᱱᱮᱫ ᱠᱟᱱᱟ᱾ 25 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱢᱮᱱᱮᱫᱟ, "ᱟᱨ ᱡᱟᱦᱟᱸᱭ ᱜᱮ ᱜᱚᱴᱟ ᱫᱷᱟᱹᱨᱛᱤᱭᱮ ᱞᱟᱵᱷ ᱤᱭᱟᱹᱛᱮ ᱟᱡᱟᱜ ᱡᱤᱣᱤᱭᱮ ᱠᱷᱩᱣᱟᱹᱣ ᱛᱟᱭ, ᱮᱸᱰᱮᱠᱷᱟᱱ ᱩᱱᱤᱭᱟᱜ ᱫᱚ ᱪᱮᱫ ᱯᱚᱨᱦᱚ ᱦᱩᱭᱩᱜ ᱛᱟᱭᱟ?" ᱢᱤᱫᱴᱮᱱ ᱦᱚᱲ ᱡᱩᱫᱤ ᱢᱟᱹᱥᱤ ᱵᱟᱭ ᱟᱸᱜᱚᱪ ᱮᱫᱮ ᱠᱟᱱ, ᱟᱭᱟᱜ ᱥᱟᱱᱟ ᱞᱮᱠᱟᱭ ᱪᱟᱞᱟᱜ ᱠᱟᱱ, ᱟᱨ ᱟᱭᱟᱜ ᱥᱟᱱᱟ ᱞᱮᱠᱟᱛᱮ, ᱪᱟᱦᱮ ᱫᱚ ᱵᱷᱟᱜᱮ ᱠᱟᱹᱢᱤ ᱠᱟᱛᱮ, ᱪᱟᱦᱮ ᱫᱚ ᱵᱟᱹᱲᱤᱡ ᱠᱟᱹᱢᱤ ᱠᱟᱛᱮ, ᱜᱚᱴᱟ ᱫᱷᱟᱹᱨᱛᱤ ᱦᱟᱢᱮᱴ ᱠᱮᱫᱟ, ᱟᱨ ᱜᱚᱴᱟ ᱫᱷᱟᱹᱨᱛᱤ ᱦᱟᱢᱮᱴ ᱠᱟᱛᱮ ᱡᱩᱫᱤ ᱟᱭᱟᱜ ᱟᱛᱢᱟᱭ ᱠᱷᱩᱣᱟᱹᱣᱮᱫ, ᱢᱚᱛᱞᱚᱵ ᱢᱟᱹᱥᱤ ᱵᱟᱭ ᱟᱸᱜᱚᱪ ᱮᱫᱮ ᱠᱟᱨᱚᱱ ᱛᱮ ᱚᱱᱟ ᱡᱟᱭᱡᱩᱜᱽ ᱱᱚᱨᱚᱠ ᱥᱮᱸᱜᱮᱞ ᱨᱮ ᱪᱟᱞᱟᱜ ᱠᱟᱱ, ᱛᱚᱵᱮ ᱱᱚᱣᱟ ᱛᱮᱫᱚ ᱪᱮᱫ ᱞᱟᱵᱷ ᱦᱩᱭᱩᱜᱼᱟ? ᱢᱤᱫᱴᱮᱱ ᱦᱚᱲ ᱟᱭᱟᱜ ᱥᱟᱱᱟ ᱞᱮᱠᱟᱛᱮ ᱪᱟᱞᱟᱣ ᱮᱱᱟ, ᱜᱚᱴᱟ ᱫᱷᱟᱹᱨᱛᱤᱭᱮ ᱦᱟᱢᱮᱴ ᱠᱮᱫᱟ᱾ ᱢᱟᱱᱣᱟᱣᱟᱜ ᱱᱚᱡᱚᱨ ᱨᱮ ᱩᱱᱤ ᱫᱚ ᱢᱤᱫᱴᱮᱱ ᱟᱹᱰᱤ ᱛᱮ ᱟᱹᱰᱤ ᱥᱚᱯᱷᱚᱞ ᱦᱚᱲᱮ ᱦᱩᱭᱱᱟ᱾ ᱢᱮᱱᱠᱷᱟᱱ ᱢᱩᱪᱟᱹᱫ ᱵᱤᱪᱟᱹᱨ ᱨᱮ ᱩᱱᱤ ᱫᱚ ᱡᱩᱫᱤ ᱫᱩᱥᱤᱭᱮ ᱦᱩᱭᱮᱱ, ᱟᱨ ᱚᱱᱟ ᱤᱭᱟᱹᱛᱮ ᱡᱩᱫᱤ ᱡᱟᱭᱡᱩᱜᱽ ᱚᱱᱟ ᱢᱚᱨᱚᱱ ᱛᱮ ᱪᱟᱞᱟᱜ ᱠᱟᱱ, ᱛᱚᱵᱮ ᱱᱚᱝᱠᱟᱱ ᱥᱚᱯᱷᱚᱞᱛᱟ ᱫᱚ, ᱥᱮ ᱱᱚᱝᱠᱟᱱ ᱥᱚᱯᱷᱚᱞᱛᱟ ᱧᱟᱢ ᱠᱟᱛᱮ ᱫᱚ ᱪᱮᱫ ᱞᱟᱵᱷ ᱦᱩᱭᱩᱜᱼᱟ? ᱱᱚᱝᱠᱟᱱ ᱦᱚᱲ ᱞᱟᱹᱜᱤᱫ ᱢᱩᱪᱟᱹᱫ ᱫᱤᱱ ᱦᱤᱞᱳᱜ ᱡᱤᱥᱩ ᱢᱟᱹᱥᱤ ᱫᱚ ᱪᱮᱫ ᱮ ᱢᱮᱱᱟ? ᱡᱩᱫᱤ 26 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱵᱚᱱ ᱧᱮᱞ ᱫᱟᱲᱮᱭᱟᱜᱼᱟ ᱯᱩᱥᱴᱟᱹᱣ ᱛᱮ ᱡᱮ ᱯᱨᱚᱵᱷᱩ ᱡᱤᱥᱩ ᱢᱟᱹᱥᱤ ᱚᱱᱟ ᱢᱩᱪᱟᱹᱫ ᱫᱤᱱ ᱦᱤᱞᱳᱜ ᱱᱚᱝᱠᱟᱱ ᱦᱚᱲ ᱞᱟᱹᱜᱤᱫ ᱪᱮᱫ ᱮ ᱢᱮᱱ ᱮᱫᱟ, ᱡᱟᱦᱟᱸᱭ ᱫᱚ ᱯᱨᱚᱵᱷᱩ ᱵᱟᱠᱚ ᱟᱸᱜᱚᱪ ᱮᱫᱮ ᱠᱟᱱ, ᱥᱮ ᱡᱟᱦᱟᱸᱭ ᱫᱚ ᱯᱨᱚᱵᱷᱩ ᱡᱤᱥᱩ ᱢᱟᱹᱥᱤ ᱠᱚ ᱫᱮᱭᱟᱣᱟᱭ ᱠᱟᱱ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱠᱚ ᱵᱟᱝᱮ ᱠᱟᱱ, ᱩᱱᱠᱩ ᱦᱚᱲ ᱞᱟᱹᱜᱤᱫ ᱪᱮᱫ ᱮ ᱢᱮᱱ ᱮᱫᱟ? ᱡᱩᱫᱤ 26 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱱᱚᱣᱟ ᱠᱟᱛᱷᱟ ᱯᱩᱥᱴᱟᱹᱣ ᱛᱮᱵᱚᱱ ᱧᱮᱞ ᱫᱟᱲᱮᱭᱟᱜᱼᱟ᱾ ᱡᱩᱫᱤ 26 ᱠᱟᱹᱞᱤ ᱨᱮᱵᱚᱱ ᱧᱮᱞ ᱞᱮᱠᱷᱟᱡ, ᱱᱚᱰᱮ ᱢᱮᱱᱫᱟ, ᱡᱟᱦᱟᱸᱭ ᱜᱮ ᱤᱧ ᱟᱨ ᱤᱧᱟᱹᱜ ᱠᱟᱛᱷᱟ ᱤᱭᱟᱹᱛᱮ ᱞᱟᱡᱟᱣᱚᱜ ᱠᱟᱱ, ᱡᱟᱦᱟᱸᱭ ᱜᱮ ᱤᱧ ᱟᱨ ᱤᱧᱟᱹᱜ ᱠᱟᱛᱷᱟ ᱤᱭᱟᱹᱛᱮ ᱞᱟᱡᱟᱣᱚᱜ ᱠᱟᱱ, ᱛᱚᱵᱮ ᱢᱟᱱᱣᱟ ᱦᱚᱯᱚᱱ ᱦᱚᱸ ᱛᱤᱱᱨᱮ ᱟᱡ ᱟᱨ ᱟᱡ ᱨᱮᱱ ᱟᱯᱟᱛᱟᱜ ᱟᱨ ᱥᱚᱱᱚᱛ ᱜᱚᱰᱮᱛ ᱠᱚᱣᱟᱜ ᱴᱷᱚᱱᱚᱠ ᱛᱮᱭ ᱦᱤᱡᱩᱜᱼᱟ, ᱩᱱᱨᱮ ᱟᱡ ᱦᱚᱸ ᱩᱱᱤ ᱦᱚᱲ ᱤᱭᱟᱹ ᱛᱮᱭᱮ ᱞᱟᱡᱟᱣᱚᱜᱼᱟ᱾ ᱡᱩᱫᱤ ᱱᱚᱣᱟ ᱫᱷᱟᱹᱨᱛᱤ ᱨᱮ ᱛᱟᱦᱮᱱ ᱵᱷᱳᱨ ᱨᱮ ᱯᱨᱚᱵᱷᱩ ᱡᱤᱥᱩ ᱢᱟᱹᱥᱤ ᱠᱟᱨᱚᱱ ᱛᱮ ᱟᱢᱮᱢ ᱞᱟᱡᱟᱜ ᱠᱟᱱ, ᱯᱨᱚᱵᱷᱩ ᱡᱤᱥᱩ ᱢᱟᱹᱥᱤ ᱵᱟᱢ ᱟᱸᱜᱚᱪ ᱮᱫᱮ ᱠᱟᱱ, ᱯᱨᱚᱵᱷᱩ ᱡᱤᱥᱩ ᱢᱟᱹᱥᱤᱢ ᱵᱟᱝᱮ ᱠᱟᱱ, ᱟᱨ ᱯᱟᱹᱛᱭᱟᱹᱣ ᱠᱷᱚᱱᱮᱢ ᱥᱟᱺᱜᱤᱧᱮᱱ, ᱮᱢ ᱞᱟᱡᱟᱣᱮᱱ ᱯᱨᱚᱵᱷᱩ ᱡᱤᱥᱩ ᱢᱟᱹᱥᱤ ᱠᱟᱨᱚᱱ ᱛᱮ, ᱩᱱᱤᱢ ᱵᱟᱝ ᱠᱮᱫᱮ, ᱯᱨᱚᱵᱷᱩ ᱡᱤᱥᱩ ᱢᱟᱹᱥᱤ ᱢᱮᱱᱫᱟ, ᱛᱤᱨᱮ ᱩᱱᱤ ᱦᱚᱸ ᱟᱡ ᱟᱭᱟᱜ ᱨᱟᱡᱽ ᱨᱮ ᱦᱤᱡᱩᱜᱼᱟ, ᱩᱱᱨᱮ ᱮ ᱞᱟᱡᱟᱜᱼᱟ, ᱩᱱᱨᱮ ᱟᱢᱮ ᱵᱟᱝ ᱢᱮᱭᱟ ᱢᱮᱱᱛᱮ᱾ ᱱᱚᱣᱟ ᱠᱚ ᱢᱤᱢᱤᱫ ᱡᱤᱱᱤᱥ ᱫᱚ ᱟᱹᱰᱤ ᱛᱮᱫ ᱟᱹᱰᱤ ᱤᱢᱯᱚᱨᱴᱮᱱᱴ ᱡᱤᱱᱤᱥ ᱠᱟᱱᱟ, ᱟᱹᱰᱤ ᱛᱮᱫ ᱟᱹᱰᱤ ᱢᱚᱦᱚᱛᱛᱚᱯᱩᱨᱱ ᱡᱤᱱᱤᱥ ᱠᱟᱱᱟ᱾ ᱯᱨᱚᱵᱷᱩ ᱡᱤᱥᱩ ᱢᱟᱹᱥᱤ ᱫᱚ ᱟᱨᱦᱚᱸᱭ ᱦᱮᱡ ᱨᱩᱣᱟᱹᱲᱚᱜᱼᱟ᱾ ᱯᱟᱹᱦᱤᱞ ᱦᱤᱡᱩᱜ ᱪᱮᱫ ᱞᱮᱠᱟ ᱥᱟᱹᱨᱤᱭᱮᱱᱟ, ᱚᱱᱠᱟ ᱜᱮ ᱫᱚᱥᱟᱨ ᱦᱤᱡᱩᱜ ᱦᱚᱸ ᱥᱟᱹᱨᱤ ᱠᱟᱱ ᱜᱮᱭᱟ᱾ ᱯᱟᱹᱦᱤᱞ ᱦᱤᱡᱩᱜ ᱵᱟᱵᱚᱫ ᱱᱟᱹᱵᱤ ᱠᱚᱫᱚ ᱟᱹᱰᱤ ᱛᱮᱫ ᱟᱹᱰᱤ ᱞᱟᱦᱟ ᱠᱷᱚᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜᱼᱟ ᱢᱮᱱᱛᱮ, ᱩᱱᱤ ᱵᱟᱵᱟᱧᱪᱟᱣᱤᱡ ᱢᱮᱱᱛᱮ ᱦᱤᱡᱩᱜᱼᱟ, ᱢᱟᱱᱣᱟ ᱠᱚᱭ ᱵᱟᱧᱪᱟᱣ ᱠᱚᱣᱟ, ᱱᱚᱣᱟ ᱞᱟᱹᱜᱤᱫ ᱫᱚ ᱟᱹᱰᱤ ᱛᱮᱫ ᱟᱹᱰᱤ ᱞᱟᱦᱟ ᱠᱷᱚᱡ ᱠᱚ ᱱᱟᱹᱵᱤ ᱟᱠᱟᱫ ᱛᱟᱦᱮᱸ ᱠᱟᱱᱟ᱾ ᱟᱨ ᱟᱹᱰᱤ ᱩᱛᱟᱹᱨ ᱦᱚᱲ ᱫᱚ ᱚᱱᱟ ᱱᱟᱹᱵᱤ ᱠᱟᱛᱷᱟ ᱯᱩᱨᱟᱹᱣ ᱨᱮᱱᱟᱝ ᱠᱚ ᱠᱚᱭᱚᱜ ᱦᱚᱨ, ᱠᱚᱭᱚᱜ ᱦᱚᱨ ᱛᱮᱠᱚ ᱜᱚᱡ ᱮᱱᱟ᱾ ᱢᱮᱱᱠᱷᱟᱱ ᱚᱱᱟ ᱫᱤᱱ ᱫᱚ ᱥᱮᱴᱮᱨᱮᱱ ᱜᱮᱭᱟ᱾ ᱥᱟᱹᱨᱤᱜᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮᱭ ᱦᱮᱡ ᱮᱱᱟ, ᱢᱟᱱᱣᱟ ᱠᱚ ᱵᱟᱧᱪᱟᱣ ᱠᱚ ᱞᱟᱹᱜᱤᱫ ᱮ ᱦᱮᱡ ᱮᱱᱟ᱾ ᱪᱮᱫ ᱞᱮᱠᱟ ᱯᱟᱹᱦᱤᱞ ᱦᱤᱡᱩᱜ ᱟᱭᱢᱟ ᱩᱛᱟᱹᱨ ᱦᱚᱲ ᱫᱚᱠᱚ ᱠᱚᱭᱚᱜ ᱦᱚᱨ, ᱠᱚᱭᱚᱜ ᱦᱚᱨ ᱛᱮᱠᱚ ᱱᱚᱣᱟ ᱫᱷᱟᱹᱨᱛᱤ ᱠᱚ ᱵᱟᱹᱜᱤᱭᱟᱫᱟ᱾ ᱦᱩᱭ ᱫᱟᱲᱮᱭᱟᱜᱼᱟ ᱯᱟᱥᱮ ᱩᱱᱠᱩ ᱠᱚ ᱢᱩᱫᱽᱨᱮ ᱟᱭᱢᱟ ᱦᱚᱲ ᱫᱚ ᱱᱚᱣᱟ ᱦᱚᱸᱠᱚ ᱢᱮᱱ ᱞᱮᱫᱟ, "ᱚᱠᱚ ᱵᱟᱲᱟᱭᱟ ᱦᱤᱡᱩᱜ ᱪᱚ ᱵᱟᱭ ᱦᱤᱡᱩᱜ ᱪᱚ᱾" ᱢᱮᱱᱠᱷᱟᱱ ᱚᱱᱟ ᱡᱟᱭᱜᱟ ᱨᱮᱜᱮ ᱯᱨᱚᱵᱷᱩ ᱡᱤᱥᱩ ᱢᱟᱹᱥᱤ ᱫᱚ ᱟᱭᱟᱜ ᱱᱤᱴ ᱟᱠᱟᱱ ᱥᱚᱢᱚᱭ ᱞᱮᱠᱟ ᱫᱷᱟᱨᱟᱛᱮ ᱱᱚᱣᱟ ᱫᱷᱟᱹᱨᱛᱤ ᱨᱮᱭ ᱦᱮᱡ ᱮᱱᱟ᱾ ᱥᱩᱨ ᱫᱤᱱ ᱜᱮ ᱢᱟᱨᱟᱝ ᱫᱤᱱ ᱵᱚᱱ ᱢᱟᱱᱟᱣ ᱠᱮᱫᱟ ᱚᱱᱟ ᱞᱟᱹᱜᱤᱫ ᱛᱮ᱾ ᱟᱨ ᱪᱮᱫ ᱞᱮᱠᱟ ᱯᱟᱹᱦᱤᱞ ᱦᱤᱡᱩᱜ ᱨᱮᱱᱟᱝ ᱠᱟᱛᱷᱟ ᱨᱚᱲ ᱟᱠᱟᱱ ᱛᱟᱦᱮᱸ ᱠᱟᱱ, ᱵᱤᱞᱚᱢᱮᱱ ᱨᱮᱦᱚᱸ ᱯᱟᱹᱦᱤᱞ ᱦᱤᱡᱩᱜ ᱨᱮ ᱯᱨᱚᱵᱷᱩ ᱡᱤᱥᱩ ᱢᱟᱹᱥᱤ ᱦᱮᱡ ᱮᱱᱟ, ᱚᱱᱠᱟ ᱞᱮᱠᱟᱜᱮ ᱫᱚᱥᱟᱨ ᱦᱤᱡᱩᱜ ᱚᱠᱟ ᱫᱚᱭ ᱜᱚᱜ ᱟᱠᱟᱫ ᱯᱨᱚᱵᱷᱩ ᱡᱤᱥᱩ ᱢᱟᱹᱥᱤ ᱟᱨᱦᱚᱸᱭ ᱦᱮᱡ ᱨᱩᱣᱟᱹᱲᱚᱜᱼᱟ, ᱚᱱᱟ ᱫᱚ ᱯᱩᱨᱟᱹᱜ ᱜᱮᱭᱟ᱾ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱛᱤᱨᱮ ᱥᱮᱨᱢᱟ ᱨᱮᱭ ᱨᱟᱠᱟᱵᱚᱜ ᱠᱟᱱ ᱛᱟᱦᱮᱸ ᱠᱟᱱᱟ, ᱩᱱ ᱡᱚᱠᱷᱮᱡ ᱟᱜ ᱢᱤᱫᱴᱮᱡ ᱜᱷᱚᱴᱚᱱᱟ ᱵᱚᱱ ᱧᱮᱞᱟ᱾ ᱪᱮᱫ ᱞᱮᱠᱟ ᱵᱚᱱ ᱧᱮᱞ ᱠᱮᱫᱟ ᱡᱮ ᱯᱨᱚᱵᱷᱩ ᱡᱤᱥᱩ ᱢᱟᱹᱥᱤ ᱫᱚ ᱟᱡ ᱮ ᱨᱚᱲ ᱞᱮᱫ ᱠᱟᱛᱷᱟ ᱞᱮᱠᱟ ᱫᱷᱟᱨᱟᱛᱮ ᱩᱱᱤ ᱫᱚ ᱦᱟᱨᱠᱷᱤᱛ ᱥᱟᱥᱮᱛ ᱦᱚᱪᱚᱭᱮᱱᱟᱭ, ᱠᱨᱩᱥ ᱦᱚᱪᱚᱭᱮᱱᱟᱭ, ᱜᱚᱡ ᱦᱚᱪᱚᱭᱮᱱᱟᱭ, ᱟᱨ ᱠᱚ ᱛᱚᱯᱟ ᱠᱮᱫᱮᱭᱟ, ᱢᱮᱱᱠᱷᱟᱱ ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱮᱠᱮᱱ ᱤᱱᱟᱹ ᱢᱚᱛᱚ ᱫᱚ ᱵᱟᱝ, 40 ᱫᱤᱱ ᱫᱷᱟᱹᱵᱤᱡ ᱟᱡ ᱨᱮᱱ ᱪᱮᱞᱟ ᱠᱚ ᱴᱷᱮᱱᱮ ᱧᱮᱞ ᱦᱚᱪᱚᱭᱮᱱᱟ, ᱟᱨ ᱤᱱᱟᱹ ᱛᱟᱭᱚᱢ ᱩᱱᱤ ᱫᱚ ᱥᱮᱨᱢᱟ ᱛᱮᱭ ᱨᱟᱠᱟᱵ ᱮᱱᱟ᱾ ᱟᱨ ᱟᱯᱚᱥ ᱠᱟᱹᱢᱤ ᱨᱮ ᱡᱩᱫᱤ ᱵᱚᱱ ᱧᱮᱞ ᱞᱮᱠᱷᱟᱱ, ᱯᱟᱹᱦᱤᱞ ᱦᱟᱹᱴᱤᱧ ᱨᱮ ᱚᱱᱟ ᱜᱷᱚᱴᱚᱱᱟ ᱵᱟᱵᱚᱫ ᱵᱚᱱ ᱧᱮᱞ ᱫᱟᱲᱮᱭᱟᱜ ᱠᱟᱱᱟ᱾ ᱯᱨᱚᱵᱷᱩ ᱡᱤᱥᱩ ᱢᱟᱹᱥᱤ ᱩᱱᱠᱩ ᱟᱡ ᱨᱮᱱ ᱪᱮᱞᱟ ᱠᱚ ᱥᱟᱢᱟᱝ ᱨᱮ, ᱟᱡ ᱨᱮᱱ ᱪᱮᱞᱟ ᱠᱚ ᱥᱟᱢᱟᱝ ᱠᱷᱚᱱ ᱥᱮᱨᱢᱟ ᱛᱮ ᱨᱟᱠᱟᱵ ᱪᱟᱞᱟᱣ ᱮᱱᱟ᱾ ᱟᱨ ᱛᱤᱨᱮ ᱩᱱᱠᱩ ᱫᱚ ᱠᱚ ᱠᱚᱭᱚᱜ ᱟᱠᱟᱫᱮ ᱛᱟᱦᱮᱸ ᱠᱟᱱᱟ, ᱪᱚᱴ ᱥᱮᱫ, ᱥᱮᱨᱢᱟ ᱥᱮᱫ ᱨᱟᱠᱟᱵᱚᱜ ᱥᱮᱱᱚᱜ ᱠᱟᱱᱟᱭ, ᱩᱱᱤ ᱠᱚ ᱥᱮᱫ ᱠᱚ ᱠᱚᱭᱚᱜ ᱩᱨᱤᱡ ᱟᱠᱟᱫ ᱛᱟᱦᱮᱸ ᱠᱟᱱᱟ, ᱩᱱ ᱡᱚᱠᱷᱮᱡ ᱯᱩᱸᱰ ᱜᱮ ᱵᱟᱨᱭᱟ ᱥᱮᱨᱢᱟ ᱜᱚᱰᱮᱛ ᱫᱚ ᱚᱸᱰᱮ ᱠᱤᱱ ᱥᱚᱫᱚᱨ ᱮᱱᱟ᱾ ᱟᱨ ᱤᱱᱟᱹ ᱛᱟᱭᱚᱢ ᱩᱱᱠᱤᱱ ᱥᱮᱨᱢᱟ ᱜᱚᱰᱮᱛ ᱫᱚ ᱪᱮᱫ ᱠᱤᱱ ᱢᱮᱛᱟᱫ ᱠᱚᱣᱟ ᱩᱱᱠᱩ ᱪᱮᱞᱟ ᱠᱚ? "ᱮ ᱜᱟᱹᱞᱤᱞ ᱨᱮᱱ ᱦᱚᱲ ᱠᱚ, ᱱᱚᱰᱮ ᱛᱤᱸᱜᱩ ᱠᱟᱛᱮ ᱥᱮᱨᱢᱟ ᱥᱮᱫ ᱫᱚ ᱪᱮᱫᱟᱜ ᱯᱮ ᱵᱮᱸᱜᱮᱫ ᱟᱠᱟᱫᱟ?" ᱛᱷᱟᱠ ᱛᱷᱟᱠ ᱨᱮᱧ ᱦᱩᱫᱤᱥᱟ, ᱡᱟᱹᱨᱩᱲ ᱩᱱᱠᱩ ᱫᱚ ᱛᱤᱨᱮ ᱯᱨᱚᱵᱷᱩ ᱡᱤᱥᱩ ᱢᱟᱹᱥᱤ ᱥᱮᱨᱢᱟ ᱛᱮ ᱨᱟᱠᱟᱵ ᱮᱱᱟ, ᱧᱮᱞ ᱜᱚᱫ ᱠᱮᱫᱮᱭᱟᱠᱚ, ᱵᱟᱹᱱᱩᱭᱟ, ᱠᱚᱭᱚᱜ ᱟᱠᱟᱫ ᱜᱮᱭᱟ ᱠᱚ᱾ ᱤᱧᱤᱧ ᱫᱤᱥᱟᱹᱭᱟ ᱠᱟᱹᱴᱤᱡ ᱨᱮ ᱛᱟᱠ ᱛᱟᱠ ᱨᱮ ᱛᱤᱨᱮ ᱩᱰᱟᱹᱜ ᱜᱟᱹᱰᱤ ᱟᱞᱮ ᱥᱮᱫ ᱞᱮᱠᱟᱛᱮ ᱩᱰᱟᱹᱣ ᱯᱟᱨᱚᱢᱚᱜ ᱠᱟᱱ ᱛᱟᱦᱮᱸ ᱠᱟᱱᱟ᱾ ᱛᱚᱵᱮ ᱩᱰᱟᱹᱜ ᱜᱟᱹᱰᱤ ᱞᱮ ᱠᱚᱭᱚᱜ ᱵᱟᱲᱟᱭᱟ, ᱚᱠᱟ ᱥᱮᱫ ᱠᱷᱚᱡ ᱥᱟᱰᱮᱜ ᱠᱟᱱᱟ᱾ ᱚ, ᱦᱟᱱᱮ ᱦᱟᱸᱰᱮ, ᱦᱟᱱᱮ ᱦᱟᱸᱰᱮ, ᱧᱮᱞ ᱧᱟᱢ ᱠᱮᱫᱟ, ᱦᱟᱱᱮ ᱦᱟᱸᱰᱮ, ᱦᱟᱱᱮ ᱦᱟᱸᱰᱮ, ᱦᱟᱱᱮ ᱪᱟᱞᱟᱜ ᱠᱟᱱᱟ᱾ ᱪᱟᱞᱟᱣ ᱮᱱᱟ, ᱟᱫ ᱮᱱᱟ, ᱢᱮᱫ ᱠᱷᱚᱱ ᱥᱟᱺᱜᱤᱧ ᱮᱱᱟ, ᱮᱱ ᱨᱮᱦᱚᱸ ᱚᱠᱟ ᱫᱚᱞᱮ ᱠᱚᱭᱚᱜ ᱠᱟᱜᱼᱟ᱾ ᱚᱱᱠᱟ ᱜᱮ ᱡᱟᱹᱱᱤᱡ ᱱᱩᱠᱩ ᱪᱮᱞᱟ ᱠᱚᱦᱚᱸ ᱡᱤᱥᱩ ᱢᱟᱹᱥᱤ ᱪᱚᱴ ᱛᱮ ᱨᱟᱠᱟᱵ ᱮᱱᱟ, ᱠᱚᱭᱚᱜ ᱟᱠᱟᱫᱮᱭᱟ ᱠᱚ᱾ ᱵᱟᱠᱚ ᱧᱮᱞ ᱧᱟᱢᱮ ᱠᱟᱱᱟ, ᱮᱱ ᱨᱮᱦᱚᱸ ᱠᱚ ᱠᱚᱭᱚᱜ ᱟᱠᱟᱫ ᱜᱮᱭᱟ᱾ ᱟᱫᱚ ᱚᱸᱰᱮ ᱚᱱᱟ ᱤᱭᱟᱹ ᱛᱮᱜᱮ ᱱᱚᱰᱮ ᱩᱱᱤ ᱥᱮᱨᱢᱟ ᱜᱚᱰᱮᱛ ᱫᱚ ᱪᱮᱫ ᱮ ᱢᱮᱱᱫᱟ? "ᱮ ᱜᱟᱹᱞᱤᱞ ᱨᱮᱱ, ᱮ ᱜᱟᱹᱞᱤᱞ ᱨᱮᱱ ᱦᱚᱲ ᱠᱚ, ᱱᱚᱰᱮ ᱛᱤᱸᱜᱩ ᱠᱟᱛᱮ ᱥᱮᱨᱢᱟ ᱥᱮᱫ ᱫᱚ ᱪᱮᱫᱟᱜ ᱯᱮ ᱵᱮᱸᱜᱮᱫ ᱟᱠᱟᱫᱟ? ᱚᱠᱚᱭ ᱟᱯᱮ ᱴᱷᱮᱱ ᱠᱷᱚᱱᱮ ᱨᱟᱠᱟᱵ ᱚᱪᱚᱭᱮᱱ ᱟᱨ ᱪᱮᱫ ᱞᱮᱠᱟᱛᱮ ᱥᱮᱨᱢᱟ ᱛᱮ ᱪᱟᱞᱟᱜ ᱠᱟᱱ ᱯᱮ ᱧᱮᱞ ᱠᱮᱫᱮ, ᱚᱱᱠᱟ ᱜᱮ ᱩᱱᱤ ᱫᱚᱭ ᱨᱩᱣᱟᱹᱲ ᱦᱤᱡᱩᱜᱼᱟ᱾" ᱪᱮᱫ ᱞᱮᱠᱟ ᱥᱮᱨᱢᱟ ᱛᱮ ᱨᱟᱠᱟᱵᱚᱜ ᱠᱟᱱ ᱯᱮ ᱧᱮᱞ ᱠᱮᱫᱮ, ᱚᱱᱠᱟ ᱜᱮ ᱩᱱᱤ ᱫᱚᱭ ᱨᱩᱣᱟᱹᱲ ᱦᱤᱡᱩᱜᱼᱟ᱾ ᱟᱨ ᱡᱩᱫᱤ ᱵᱚᱱ ᱧᱮᱞ ᱞᱮᱠᱷᱟᱱ ᱡᱚᱦᱚᱱ ᱥᱚᱫᱚᱨ ᱨᱮ, ᱡᱚᱦᱚᱱ ᱥᱚᱫᱚᱨ ᱨᱮ ᱯᱟᱹᱦᱤᱞ ᱦᱟᱹᱴᱤᱧ ᱨᱮᱱᱟᱝ 17 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱦᱚᱸ ᱯᱨᱚᱵᱷᱩ ᱡᱤᱥᱩ ᱢᱟᱹᱥᱤᱭᱟᱜ ᱦᱮᱡ ᱨᱩᱣᱟᱹᱲᱚᱜ ᱵᱟᱵᱚᱛ ᱵᱚᱱ ᱧᱮᱞ ᱮᱫᱟ᱾ ᱚᱸᱰᱮ ᱢᱮᱱᱫᱟ, "ᱧᱮᱞ ᱯᱮ, ᱩᱱᱤ ᱫᱚ ᱨᱤᱢᱤᱞ ᱨᱮᱭᱮ ᱦᱤᱡᱩᱜ ᱠᱟᱱᱟ, ᱟᱨ ᱢᱤᱫ ᱠᱮ ᱢᱤᱫ, ᱟᱨ ᱢᱤᱫ ᱠᱮ ᱢᱤᱫ ᱢᱮᱫ ᱫᱚ ᱩᱱᱤ ᱠᱚ ᱧᱮᱞᱮᱭᱟ, ᱟᱨ ᱚᱠᱚᱭ ᱠᱚ ᱥᱚᱵᱚᱜ ᱵᱷᱩᱜᱟᱹᱜ ᱞᱮᱫᱮ, ᱩᱱᱠᱩ ᱦᱚᱸ ᱩᱱᱤ ᱠᱚ ᱧᱮᱞᱮᱭᱟ, ᱟᱨ ᱫᱷᱟᱹᱨᱛᱤ ᱨᱮᱱ ᱥᱟᱱᱟᱢ ᱡᱟᱹᱛ ᱠᱚ ᱩᱱᱤ ᱤᱭᱟᱹᱛᱮ ᱦᱚᱲᱢᱚ ᱠᱚ, ᱠᱚᱲᱟᱢ ᱠᱚ ᱪᱮᱴᱟᱜᱚᱜᱼᱟ᱾" ᱱᱚᱰᱮ ᱵᱚᱱ ᱟᱹᱰᱤ ᱯᱩᱥᱴᱟᱹᱣ ᱛᱮᱵᱚᱱ ᱧᱮᱞ ᱫᱟᱲᱮᱭᱟᱜ ᱠᱟᱱᱟ ᱡᱮ ᱯᱨᱚᱵᱷᱩ ᱡᱤᱥᱩ ᱢᱟᱹᱥᱤ ᱫᱚ ᱟᱨ ᱢᱤᱫ ᱫᱚᱢᱮ ᱦᱮᱡ ᱨᱩᱣᱟᱹᱲᱚᱜᱼᱟ᱾ ᱟᱨ ᱜᱚᱴᱟ ᱫᱷᱟᱹᱨᱛᱤ ᱨᱮᱱ ᱦᱚᱲ ᱫᱚ ᱩᱱᱤ ᱠᱚ ᱧᱮᱞᱮᱭᱟ, ᱟᱨ ᱩᱱᱠᱩ ᱦᱚᱸᱠᱚ ᱧᱮᱞᱮᱭᱟ ᱡᱟᱦᱟᱸᱭ ᱫᱚ ᱩᱱᱤ ᱠᱚ ᱥᱚᱵᱚᱜ ᱞᱮᱫᱮ᱾ ᱚᱨᱛᱷᱟᱛ ᱠᱨᱩᱥ ᱠᱟᱴ ᱨᱮ ᱚᱠᱚᱭ ᱠᱚᱠᱚ ᱞᱟᱫᱮ ᱞᱮᱫᱮ, ᱚᱠᱚᱭ ᱚᱱᱟ ᱠᱨᱩᱥ ᱠᱟᱴ ᱨᱮᱠᱚ ᱠᱩᱴᱟᱹᱢ ᱡᱤᱞᱟᱹᱫ ᱞᱮᱫᱮ, ᱩᱱᱠᱩ ᱦᱚᱸᱠᱚ ᱧᱮᱞᱮᱭᱟ᱾ ᱩᱱᱠᱩ ᱦᱚᱸᱠᱚ ᱧᱮᱞᱮᱭᱟ ᱨᱮᱱᱟᱜ ᱢᱟᱱᱮ ᱜᱮ ᱱᱚᱣᱟ ᱠᱟᱱᱟ ᱡᱮ ᱢᱤᱫ ᱫᱤᱱ ᱦᱤᱞᱳᱜ ᱤᱥᱚᱨ ᱵᱟᱵᱟ ᱫᱚ ᱡᱚᱛᱚ ᱦᱚᱲ ᱠᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱩᱱᱠᱩ ᱦᱚᱸ ᱠᱚ ᱧᱮᱞᱮᱭᱟ᱾ ᱟᱨ ᱡᱚᱦᱚᱱ ᱥᱚᱫᱚᱨ ᱨᱮᱱᱟᱝ ᱜᱮ ᱡᱩᱫᱤ ᱵᱚᱱ ᱧᱮᱞ ᱞᱮᱠᱷᱟᱡ, 22 ᱦᱟᱹᱴᱤᱧ ᱨᱮᱱᱟᱝ 12 ᱠᱟᱹᱞᱤ ᱨᱮ ᱚᱸᱰᱮ ᱢᱮᱱ ᱮᱫᱟ, ᱡᱤᱥᱩᱭ ᱢᱮᱱ ᱮᱫᱟ, "ᱧᱮᱞ ᱢᱮ, ᱦᱟᱠᱚ ᱯᱟᱠᱚ ᱜᱤᱧ ᱦᱤᱡᱩᱜ ᱠᱟᱱᱟ, ᱟᱨ ᱢᱤᱢᱤᱫ ᱠᱚ ᱟᱠᱚᱣᱟᱜ ᱠᱟᱹᱢᱤ ᱠᱚ ᱨᱮᱭᱟᱜ ᱠᱩᱲᱟᱹᱭ ᱫᱚ ᱤᱧ ᱥᱚᱸᱜᱮ ᱨᱮᱜᱮ ᱢᱮᱱᱟᱜᱼᱟ᱾ ᱤᱧ ᱜᱮ ᱟᱞᱯᱷᱟ ᱟᱨ ᱳᱢᱮᱜᱟ, ᱯᱟᱹᱦᱤᱞᱤᱡ ᱟᱨ ᱥᱮᱥᱤᱡ, ᱮᱛᱚᱦᱚᱵ ᱟᱨ ᱢᱩᱪᱟᱹᱫᱤᱡ ᱫᱚ᱾" ᱛᱚᱵᱮ ᱛᱮᱦᱮᱧᱟᱜ ᱠᱟᱛᱷᱟ ᱨᱮ ᱟᱹᱰᱤ ᱛᱮᱫ ᱟᱹᱰᱤ ᱯᱩᱥᱴᱟᱹᱣ ᱛᱮᱵᱚᱱ ᱵᱟᱰᱟᱭ ᱠᱮᱫᱟ ᱡᱮ ᱯᱨᱚᱵᱷᱩ ᱡᱤᱥᱩ ᱢᱟᱹᱥᱤ ᱯᱟᱸᱡᱟᱭ ᱨᱮᱱᱟᱝ ᱢᱟᱱᱮ ᱫᱚ ᱪᱮᱫ ᱠᱟᱱᱟ? ᱯᱨᱚᱵᱷᱩ ᱡᱤᱥᱩ ᱢᱟᱹᱥᱤ ᱨᱮᱱ ᱪᱮᱞᱟ ᱵᱮᱱᱟᱜ ᱨᱮᱱᱟᱝ ᱢᱟᱱᱮ ᱫᱚ ᱪᱮᱫ ᱠᱟᱱᱟ? ᱯᱨᱚᱵᱷᱩ ᱡᱤᱥᱩ ᱢᱟᱹᱥᱤ ᱨᱮᱱ ᱪᱮᱞᱟ ᱵᱮᱱᱟᱜ ᱨᱮᱱᱟᱝ ᱢᱟᱱᱮ ᱫᱚ ᱱᱚᱣᱟ ᱠᱟᱱᱟ, ᱡᱮᱢᱚᱱ ᱯᱨᱚᱵᱷᱩ ᱡᱤᱥᱩ ᱢᱟᱹᱥᱤ ᱭᱟᱜ ᱥᱟᱱᱟ ᱞᱮᱠᱟ ᱛᱮᱵᱚᱱ ᱪᱟᱞᱟᱜ, ᱩᱱᱤᱭᱟᱜ ᱥᱟᱱᱟ ᱞᱮᱠᱟᱛᱮ ᱡᱤᱵᱚᱱ ᱵᱚᱱ ᱠᱷᱮᱢᱟᱣ᱾ ᱟᱨ ᱤᱥᱚᱨᱟᱜ ᱥᱟᱱᱟ ᱫᱚ ᱪᱮᱫ ᱠᱟᱱᱟ? ᱡᱮᱢᱚᱱ ᱤᱥᱚᱨ ᱵᱚᱱ ᱫᱩᱞᱟᱹᱲᱮ ᱟᱨ ᱢᱟᱱᱣᱟ ᱠᱚᱵᱚᱱ ᱫᱩᱞᱟᱹᱲ ᱠᱚ, ᱟᱵᱚ ᱟᱰᱮ ᱯᱟᱥᱮ ᱨᱮᱱ ᱦᱚᱲ ᱟᱯᱱᱟᱨ ᱞᱮᱠᱟ ᱵᱚᱱ ᱫᱩᱞᱟᱹᱲ ᱠᱚ, ᱤᱥᱚᱨᱟᱜ ᱥᱟᱱᱟ ᱞᱮᱠᱟ ᱵᱚᱱ ᱪᱟᱞᱟᱜ᱾ ᱚᱱᱟᱛᱮ ᱟᱵᱚ ᱡᱚᱛᱚ ᱢᱟᱱᱣᱟ ᱠᱚ ᱡᱚᱛᱚ ᱢᱟᱱᱣᱟ ᱠᱚ, ᱪᱟᱦᱮ ᱟᱢ ᱫᱚᱢ ᱤᱥᱟᱹᱭ ᱠᱟᱱ, ᱪᱟᱦᱮ ᱵᱟᱝ ᱮᱢ ᱤᱥᱟᱹᱭ ᱠᱟᱱ, ᱡᱚᱛᱚ ᱢᱟᱱᱣᱟ ᱜᱮ ᱤᱥᱚᱨᱟᱜ ᱥᱟᱱᱟ ᱞᱮᱠᱟᱛᱮ ᱪᱟᱞᱟᱜ ᱞᱟᱹᱜᱤᱫ ᱵᱚᱱ ᱵᱮᱱᱟᱣ ᱦᱚᱪᱚ ᱟᱠᱟᱱᱟ᱾ ᱡᱚᱛᱚ ᱠᱚ ᱡᱮᱢᱚᱱ ᱤᱥᱚᱨᱟᱜ ᱥᱟᱱᱟ ᱞᱮᱠᱟ ᱵᱚᱱ ᱪᱟᱞᱟᱜ᱾ ᱟᱨ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱵᱚᱱ ᱟᱸᱜᱚᱪ ᱮᱫᱮ ᱠᱷᱟᱱ, ᱟᱵᱚ ᱡᱮᱢᱚᱱ ᱢᱟᱹᱥᱤᱭᱟᱜ ᱚᱱᱟ ᱠᱨᱩᱥ, ᱟᱯᱱᱟᱨᱟᱜ ᱠᱨᱩᱥ, ᱪᱮᱫ ᱞᱮᱠᱟ ᱢᱟᱹᱥᱤ ᱫᱚ ᱟᱵᱚ ᱞᱟᱹᱜᱤᱫ ᱠᱨᱩᱥ ᱮ ᱜᱚᱜ ᱠᱮᱫᱟ, ᱚᱱᱠᱟ ᱜᱮ ᱟᱵᱚ ᱦᱚᱸ ᱟᱵᱚᱣᱟᱜ ᱠᱨᱩᱥ ᱵᱚᱱ ᱜᱚᱜ᱾ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱫᱩᱠ ᱛᱟᱠᱞᱤᱯ, ᱡᱩᱫᱤ ᱢᱟᱹᱥᱤ ᱠᱟᱨᱚᱱ ᱛᱮ ᱟᱵᱚᱨᱮ ᱫᱩᱠ ᱛᱟᱠᱞᱤᱯ ᱦᱤᱡᱩᱜ, ᱚᱱᱟ ᱫᱩᱠ ᱛᱟᱠᱞᱤᱯ ᱵᱚᱱ ᱥᱟᱦᱟᱣᱟ᱾ ᱪᱟᱞᱟᱣᱮᱱ ᱫᱤᱱ ᱠᱚᱨᱮ ᱟᱯᱮ ᱠᱚ ᱢᱩᱫᱽᱨᱮ ᱟᱹᱰᱤ ᱩᱛᱟᱹᱨ ᱦᱚᱲ ᱦᱩᱭ ᱫᱟᱲᱮᱭᱟᱜᱼᱟ ᱯᱟᱥᱮᱡ ᱡᱮᱦᱮᱞ ᱛᱮᱯᱮ ᱪᱟᱞᱟᱣ ᱟᱠᱟᱱᱟ᱾ FMPB ᱨᱮᱱ ᱵᱟᱰᱟᱭᱟᱹᱧ, 16 ᱡᱚᱱᱟ ᱦᱚᱲ ᱡᱮᱦᱮᱞ ᱛᱮᱯᱮ ᱥᱮᱱ ᱦᱚᱪᱚ, ᱠᱩᱞ ᱦᱚᱪᱚ ᱞᱮᱱᱟ᱾ ᱱᱤᱛ ᱦᱚᱸ ᱟᱯᱮᱭᱟᱜ ᱠᱮᱥ ᱪᱟᱞᱟᱜ ᱠᱟᱱᱟ᱾ ᱟᱨ ᱟᱹᱰᱤ ᱛᱮᱫ ᱦᱩᱭ ᱫᱟᱲᱮᱭᱟᱜᱼᱟ ᱯᱟᱥᱮᱡ ᱚᱠᱟ ᱫᱚᱯᱮ ᱵᱷᱟᱵᱽᱱᱟᱜ ᱠᱟᱱᱟ, ᱫᱩᱠ ᱟᱨ ᱪᱤᱱᱛᱟᱹ ᱞᱮᱠᱟ ᱯᱮ ᱟᱴᱠᱟᱨ ᱮᱫᱟ᱾ ᱢᱮᱱᱠᱷᱟᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱢᱤᱫᱴᱮᱱ ᱟᱹᱰᱤ ᱛᱮᱫ ᱟᱹᱰᱤ ᱢᱚᱡᱽ ᱟᱹᱛ ᱟᱨ ᱚᱯᱥᱚᱨ ᱯᱮ ᱧᱟᱢ ᱠᱮᱫᱟ ᱡᱮ ᱢᱟᱹᱥᱤ ᱞᱟᱹᱜᱤᱫ ᱫᱩᱠ ᱯᱮ ᱥᱟᱦᱟᱣ ᱫᱟᱲᱮᱭᱟᱜ ᱠᱟᱱᱟ, ᱢᱟᱹᱥᱤᱭᱟᱜ ᱚᱱᱟ ᱠᱨᱩᱥ ᱯᱮ ᱜᱚᱜ ᱫᱟᱲᱮᱭᱟᱫᱟ᱾ ᱟᱨ ᱢᱤᱫ ᱫᱤᱱ ᱦᱤᱞᱳᱜ ᱯᱨᱚᱵᱷᱩ ᱡᱤᱥᱩ ᱢᱟᱹᱥᱤ ᱫᱚ ᱚᱱᱟ ᱞᱟᱹᱜᱤᱫ ᱢᱤᱫᱴᱮᱡ ᱤᱱᱟᱢ ᱮ ᱮᱢᱟ ᱯᱮᱭᱟ, ᱚᱱᱟ ᱡᱤᱛ ᱨᱮᱭᱟᱜ ᱴᱩᱯᱨᱤ ᱮᱢᱟ ᱯᱮᱭᱟ᱾ ᱟᱨ ᱟᱵᱚ ᱡᱚᱛᱚ ᱜᱮ ᱡᱩᱫᱟᱹ ᱡᱩᱫᱟᱹ, ᱱᱚᱣᱟ ᱦᱟᱨᱠᱮᱛ ᱥᱟᱥᱮᱛ ᱫᱚ ᱡᱩᱫᱟᱹ ᱡᱩᱫᱟᱹ ᱨᱩᱯ ᱨᱮ ᱦᱩᱭ ᱫᱟᱲᱮᱭᱟᱜᱼᱟ᱾ ᱟᱢ ᱦᱩᱭ ᱫᱟᱲᱮᱭᱟᱜᱼᱟ ᱢᱤᱫᱴᱮᱡ ᱟᱹᱰᱤ ᱢᱚᱡᱽ ᱚᱫᱷᱤᱠᱟᱨᱤ ᱠᱟᱱᱟᱢ ᱛᱮᱦᱮᱧ, ᱢᱤᱫᱴᱮᱡ ᱢᱚᱡᱽ ᱚᱦᱫᱟ ᱨᱮ ᱢᱮᱱᱟᱢᱟ᱾ ᱟᱢ ᱡᱟᱦᱟᱸ ᱡᱟᱭᱜᱟ ᱨᱮ ᱢᱮᱱᱟᱢ, ᱡᱟᱦᱟᱸ ᱚᱦᱫᱟ ᱨᱮ ᱢᱮᱱᱟᱢ, ᱚᱱᱟ ᱚᱦᱫᱟ ᱨᱮ ᱛᱟᱦᱮᱱ ᱢᱮᱱᱟᱜ ᱠᱚ ᱦᱚᱲ ᱫᱚ ᱟᱭᱢᱟ ᱨᱚᱠᱚᱢ ᱛᱮ ᱜᱟᱞᱟᱛ ᱛᱟᱹᱨᱤᱠᱟ ᱛᱮ ᱯᱚᱭᱥᱟ ᱠᱟᱢᱟᱣ ᱠᱟᱛᱮ ᱡᱚᱛᱚ ᱥᱮᱫ ᱞᱮᱠᱟ ᱛᱮᱠᱚ ᱠᱤᱥᱟᱹᱬᱚᱜ ᱠᱟᱱᱟ ᱠᱚ, ᱪᱤᱠᱟᱹᱜ ᱠᱟᱱᱟ ᱠᱚ, ᱟᱨ ᱱᱚᱝᱠᱟᱱᱟᱜ ᱡᱤᱱᱤᱥ ᱦᱩᱭᱩᱜ ᱠᱟᱱᱟ᱾ ᱢᱮᱱᱠᱷᱟᱱ ᱡᱮᱦᱮᱛᱩ ᱟᱢ ᱫᱚ ᱢᱟᱹᱥᱤ ᱨᱮᱱ ᱯᱟᱹᱛᱭᱟᱹᱣ ᱦᱚᱲ ᱠᱟᱱᱟᱢ, ᱢᱟᱹᱥᱤ ᱨᱮᱱ ᱪᱮᱞᱟ ᱠᱟᱱᱟᱢ, ᱟᱢ ᱫᱚ ᱚᱱᱟ ᱵᱟᱢ ᱪᱮᱠᱟ ᱫᱟᱲᱮᱭᱟᱜᱼᱟ᱾ ᱟᱢ ᱫᱚ ᱤᱥᱚᱨᱟᱜ ᱥᱟᱱᱟ ᱞᱮᱠᱟᱛᱮᱢ ᱛᱟᱲᱟᱢᱟ᱾ ᱟᱨ ᱚᱱᱟ ᱤᱭᱟᱹᱛᱮ ᱚᱱᱟ ᱛᱤᱱᱟᱹᱜ ᱚᱠᱟ ᱥᱟᱭᱤᱰ ᱨᱮᱱᱟᱜ ᱚᱠᱟ ᱤᱱᱠᱟᱢ ᱠᱟᱱ, ᱚᱱᱟ ᱫᱚᱢ ᱵᱟᱝ ᱮᱫ ᱠᱟᱱᱟ, ᱚᱱᱟᱢ ᱫᱮᱭᱟ ᱜᱤᱰᱤ ᱠᱟᱜ ᱠᱟᱱᱟ᱾ ᱚᱱᱟ ᱦᱚᱸ ᱢᱤᱫᱴᱮᱡ ᱠᱨᱩᱥ ᱞᱮᱠᱟᱱ ᱡᱤᱱᱤᱥ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱟᱢᱨᱮᱱ ᱜᱟᱛᱮ ᱠᱚ ᱛᱮᱦᱮᱧ ᱫᱚ ᱟᱹᱰᱤ ᱛᱮᱫ ᱠᱩᱥᱤ, ᱨᱟᱹᱥᱠᱟᱹ, ᱦᱩᱞᱟᱹᱥ, ᱦᱟᱱᱟ ᱱᱟᱣᱟ ᱟᱭᱢᱟ ᱨᱚᱠᱚᱢᱟᱜ ᱡᱤᱱᱤᱥ ᱛᱮᱠᱚ ᱠᱟᱹᱭ ᱨᱮᱠᱚ ᱦᱩᱞᱟᱹᱥ ᱨᱟᱹᱥᱠᱟᱹᱜ ᱠᱟᱱᱟ᱾ ᱡᱚᱢ ᱧᱩ ᱨᱮ, ᱦᱩᱭ ᱫᱟᱲᱮᱭᱟᱜᱼᱟ ᱯᱟᱥᱮᱡ ᱟᱭᱢᱟ ᱨᱚᱠᱚᱢᱟᱜ ᱤᱢᱢᱚᱨᱟᱞᱤᱴᱤ ᱨᱮ, ᱟᱭᱢᱟ ᱨᱚᱠᱚᱢᱟᱜ ᱵᱟᱹᱲᱤᱡ ᱵᱟᱹᱲᱤᱡ ᱡᱤᱱᱤᱥ ᱠᱚᱨᱮ, ᱟᱭᱢᱟ ᱨᱚᱠᱚᱢ ᱱᱚᱝᱠᱟᱱ ᱠᱟᱹᱭ ᱢᱮᱱᱟᱜᱼᱟ, ᱚᱠᱟᱴᱟᱜ ᱠᱟᱹᱭ ᱨᱮᱫᱚ ᱟᱹᱰᱤ ᱠᱩᱥᱤ ᱟᱨ ᱨᱟᱹᱥᱠᱟᱹ ᱦᱚᱸ ᱢᱮᱱᱟᱜᱼᱟ᱾ ᱟᱢᱨᱮᱱ ᱜᱟᱛᱮ ᱠᱚᱫᱚ ᱟᱹᱰᱤ ᱛᱮᱫ ᱟᱹᱰᱤ ᱚᱱᱟ ᱠᱟᱹᱭ ᱨᱮ ᱠᱩᱥᱤ ᱟᱨ ᱨᱟᱹᱥᱠᱟᱹ ᱡᱤᱵᱚᱱ ᱠᱚ ᱠᱷᱮᱢᱟᱣ ᱮᱫᱟ᱾ ᱱᱚᱝᱠᱟ ᱧᱮᱞᱚᱜ ᱠᱟᱱᱟ ᱩᱱᱠᱩᱣᱟᱜ ᱜᱮ ᱡᱤᱵᱚᱱ ᱫᱚ, ᱱᱚᱝᱠᱟ ᱧᱮᱞᱚᱜ ᱠᱟᱱᱟ ᱩᱱᱠᱩ ᱜᱮ ᱱᱚᱣᱟ ᱫᱷᱟᱹᱨᱛᱤ ᱨᱮ ᱡᱚᱛᱚ ᱠᱷᱚᱡ ᱥᱩᱠ ᱨᱮᱫᱚ ᱢᱮᱱᱟᱜ ᱠᱚᱣᱟ᱾ ᱢᱮᱱᱠᱷᱟᱱ ᱟᱢ ᱫᱚ ᱮᱠᱮᱱ ᱱᱚᱣᱟ ᱠᱟᱨᱚᱱ ᱛᱮ ᱚᱱᱟᱢ ᱵᱟᱝ ᱮᱫᱟ, ᱥᱮ ᱚᱱᱟᱢ ᱫᱮᱭᱟᱣᱟᱜ ᱠᱟᱱᱟ, ᱮᱱᱛᱮ ᱟᱢ ᱫᱚ ᱢᱟᱹᱥᱤᱢ ᱯᱟᱸᱡᱟᱭᱮᱫᱮ ᱠᱟᱱᱟ, ᱢᱟᱹᱥᱤ ᱨᱮᱱ ᱢᱤᱫᱴᱮᱡ ᱪᱮᱞᱟ ᱠᱟᱱᱟᱢ᱾ ᱱᱚᱣᱟ ᱠᱟᱱᱟ ᱟᱢ ᱞᱟᱹᱜᱤᱫ ᱠᱨᱩᱥ᱾ ᱟᱹᱰᱤ ᱩᱛᱟᱹᱨ ᱱᱚᱝᱠᱟᱱ ᱡᱤᱱᱤᱥ, ᱚᱠᱟ ᱫᱚ ᱯᱟᱥᱮᱡ ᱮᱴᱟᱜ ᱦᱚᱲ ᱠᱚ ᱪᱮᱠᱟᱭᱮᱫ ᱟᱨ ᱟᱢ ᱫᱚ ᱮᱠᱮᱱ ᱱᱚᱣᱟ ᱠᱟᱨᱚᱱ ᱛᱮ ᱵᱟᱢ ᱪᱮᱠᱟ ᱫᱟᱲᱮᱭᱟᱜ, ᱮᱱᱛᱮ ᱟᱢ ᱫᱚ ᱢᱟᱹᱥᱤ ᱨᱮᱢ ᱯᱟᱹᱛᱭᱟᱹᱣ ᱟᱠᱟᱱᱟ, ᱢᱟᱹᱥᱤ ᱨᱮᱱ ᱪᱮᱞᱟ ᱠᱟᱱᱟᱢ᱾ ᱱᱚᱣᱟ ᱠᱟᱱᱟ ᱟᱢᱟᱜ ᱠᱨᱩᱥ᱾ ᱯᱨᱚᱵᱷᱩ ᱡᱤᱥᱩ ᱢᱟᱹᱥᱤ ᱢᱮᱱ ᱟᱠᱟᱫᱟ, ᱡᱩᱫᱤ ᱡᱟᱦᱟᱸᱭ ᱤᱧ ᱯᱟᱸᱡᱟᱭᱮᱫᱮ ᱠᱷᱟᱱ, ᱩᱱᱤ ᱫᱚ ᱟᱡ ᱱᱤᱡᱮ ᱛᱮᱫ ᱮ ᱵᱟᱝᱚᱜ ᱢᱟ ᱟᱨ ᱟᱭᱟᱜ ᱠᱨᱩᱥ ᱮ ᱜᱚᱜ ᱢᱟ ᱟᱨ ᱤᱧ ᱛᱟᱭᱚᱢ ᱛᱮᱭ ᱦᱤᱡᱩᱜ ᱢᱟ᱾ ᱟᱨ ᱡᱩᱫᱤ ᱟᱵᱚ ᱵᱚᱱ ᱚᱱᱠᱟᱭᱮᱫ, ᱛᱚᱵᱮ ᱯᱨᱚᱵᱷᱩ ᱡᱤᱥᱩ ᱢᱟᱹᱥᱤ ᱢᱩᱪᱟᱹᱫ ᱨᱮ ᱱᱚᱣᱟ ᱠᱟᱛᱷᱟᱭ ᱜᱚᱜ ᱟᱫ ᱵᱚᱱᱟ ᱡᱮ, ᱡᱟᱦᱟᱸᱭ ᱤᱧ ᱠᱟᱨᱚᱱ ᱛᱮ ᱵᱟᱭ ᱞᱟᱡᱟᱜ, ᱤᱧ ᱦᱚᱸ ᱩᱱᱤ ᱠᱟᱨᱚᱱ ᱛᱮ ᱵᱟᱹᱧ ᱞᱟᱡᱟᱜᱼᱟ᱾ ᱦᱩᱭ ᱫᱟᱲᱮᱭᱟᱜᱼᱟ, ᱯᱟᱥᱮᱡ ᱢᱟᱹᱥᱤ ᱨᱮ ᱦᱤᱡᱩᱜ ᱞᱟᱦᱟᱨᱮ ᱟᱭᱢᱟ ᱨᱚᱠᱚᱢ ᱱᱚᱝᱠᱟᱱ ᱡᱤᱱᱤᱥ ᱠᱚᱢ ᱠᱟᱹᱢᱤ ᱟᱠᱟᱫᱟ, ᱚᱠᱟᱴᱟᱜ ᱫᱚ ᱢᱤᱫᱴᱮᱡ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱢᱮᱱᱠᱷᱟᱱ ᱮᱱ ᱨᱮᱦᱚᱸ ᱯᱨᱚᱵᱷᱩ ᱡᱤᱥᱩ ᱢᱟᱹᱥᱤ ᱮᱢ ᱟᱸᱜᱚᱪ ᱠᱮᱫᱮ ᱠᱟᱨᱚᱱ ᱛᱮ, ᱟᱢᱟᱜ ᱠᱟᱹᱭ ᱫᱚ ᱤᱠᱟᱹᱭᱮᱱ ᱠᱟᱨᱚᱱ ᱛᱮ, ᱯᱨᱚᱵᱷᱩ ᱡᱤᱥᱩ ᱢᱟᱹᱥᱤ ᱫᱚ ᱚᱱᱟ ᱟᱢᱟᱜ ᱠᱟᱹᱢᱤ ᱠᱚᱫᱚᱭ ᱫᱮᱭᱟ ᱜᱤᱰᱤ ᱠᱟᱜᱼᱟ ᱟᱨ ᱟᱢ ᱞᱟᱹᱜᱤᱫ ᱛᱮ ᱵᱟᱭ ᱞᱟᱡᱟᱜᱼᱟ᱾ ᱟᱢᱮ ᱟᱸᱜᱚᱪ ᱢᱮᱭᱟ, ᱡᱟᱭᱡᱩᱜᱽ ᱡᱤᱭᱚᱱ ᱨᱮ ᱟᱛᱟᱝ ᱢᱮᱭᱟ᱾ ᱟᱫᱚ ᱟᱨ ᱢᱤᱫ ᱫᱚᱢ ᱟᱹᱰᱤ ᱟᱭᱢᱟ ᱥᱟᱨᱦᱟᱣ ᱛᱮᱦᱮᱧ ᱯᱮ ᱥᱮᱞᱮᱫ ᱮᱱ ᱛᱟᱵᱚᱱ ᱱᱚᱣᱟ ᱞᱟᱹᱜᱤᱫ ᱛᱮ᱾ ᱱᱟᱣᱟ ᱵᱚᱪᱷᱚᱨ ᱨᱮ ᱫᱮᱞᱟ ᱵᱚᱱ ᱱᱚᱣᱟ ᱵᱚᱱ ᱜᱚᱜᱟ ᱡᱮ ᱢᱟᱹᱥᱤ ᱛᱟᱭᱚᱢ ᱨᱮ ᱡᱮᱢᱚᱱ ᱵᱚᱱ ᱪᱟᱞᱟᱜ, ᱢᱟᱹᱥᱤᱭᱟᱜ ᱚᱱᱟ ᱠᱨᱩᱥ ᱡᱮᱢᱚᱱ ᱵᱚᱱ ᱜᱚᱜ, ᱢᱟᱹᱥᱤᱭᱟᱜ ᱠᱟᱛᱷᱟ ᱞᱮᱠᱟ, ᱥᱟᱱᱟ ᱞᱮᱠᱟ ᱛᱮ ᱡᱮᱢᱚᱱ ᱡᱤᱵᱚᱱ ᱵᱚᱱ ᱠᱷᱮᱢᱟᱣ ᱫᱟᱲᱮᱭᱟᱜ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ᱾ ᱟᱨ ᱢᱤᱫ ᱫᱚᱢ ᱢᱤᱫᱴᱮᱡ ᱱᱚᱣᱟ ᱱᱟᱣᱟ ᱵᱚᱪᱷᱚᱨᱮᱢ ᱮᱢ ᱟᱠᱟᱫ ᱞᱮᱭᱟ ᱯᱨᱚᱵᱷᱩ, 2023᱾ ᱯᱨᱚᱵᱷᱩ, ᱱᱚᱣᱟ ᱱᱟᱣᱟ ᱵᱚᱪᱷᱚᱨ ᱨᱮ ᱟᱢ ᱜᱮ ᱟᱞᱮ ᱡᱚᱛᱚ ᱠᱚᱢ ᱫᱟᱲᱮ ᱦᱚᱪᱚ ᱞᱮᱭᱟ᱾ ᱟᱢᱟᱜ ᱥᱚᱥᱛᱚᱨ ᱨᱮᱱᱟᱜ ᱠᱟᱛᱷᱟ ᱞᱮ ᱪᱮᱫ ᱠᱮᱫ ᱞᱮᱠᱟ ᱯᱨᱚᱵᱷᱩ, ᱚᱱᱟ ᱥᱚᱥᱛᱚᱨ ᱨᱮᱭᱟᱜ ᱠᱟᱛᱷᱟ ᱞᱮᱠᱟᱛᱮ ᱪᱟᱞᱟᱜ ᱞᱟᱹᱜᱤᱫ ᱟᱢ ᱜᱮᱢ ᱜᱚᱲᱚ ᱟᱞᱮᱭᱟ᱾ ᱢᱤᱢᱤᱫ ᱡᱤᱱᱤᱥ ᱨᱮ ᱟᱢ ᱜᱮ ᱟᱹᱭᱩᱨ ᱞᱮᱢ ᱯᱨᱚᱵᱷᱩ᱾ ᱯᱨᱚᱵᱷᱩ, ᱱᱤᱛᱚᱜ ᱤᱧ ᱠᱚᱭᱮᱫ ᱠᱟᱱᱟ, ᱡᱩᱫᱤ ᱡᱟᱦᱟᱸᱭ ᱨᱩᱣᱟᱹ ᱦᱟᱹᱥᱩ ᱫᱩᱠ ᱨᱮ ᱢᱮᱱᱟᱜ ᱠᱚ, ᱯᱨᱚᱵᱷᱩ, ᱱᱚᱣᱟ ᱫᱷᱟᱹᱨᱛᱤ ᱨᱮᱱ ᱥᱚᱭᱛᱟᱱ ᱟᱨ ᱥᱚᱭᱛᱟᱱᱟᱜ ᱡᱤᱱᱤᱥ ᱨᱮ ᱛᱚᱱᱚᱞ ᱨᱮ ᱢᱮᱱᱟᱜ ᱠᱚ, ᱯᱨᱚᱵᱷᱩ, ᱩᱱᱠᱩ ᱪᱷᱟᱰᱟᱣ ᱠᱚ ᱞᱟᱹᱜᱤᱫ ᱤᱧ ᱠᱚᱭᱮᱫ ᱠᱟᱱᱟ᱾ ᱯᱨᱚᱵᱷᱩ ᱡᱤᱥᱩ ᱢᱟᱹᱥᱤ ᱧᱩᱛᱩᱢ ᱛᱮ ᱩᱱᱠᱩ ᱠᱚ ᱪᱷᱟᱰᱟᱜ ᱢᱟ᱾ ᱡᱤᱥᱩ ᱢᱟᱹᱥᱤ ᱧᱩᱛᱩᱢ ᱛᱮ ᱨᱩᱣᱟᱹ ᱦᱟᱹᱥᱩ ᱠᱷᱚᱱ ᱡᱮᱢᱚᱱ ᱩᱱᱠᱩ ᱠᱚ ᱪᱷᱟᱰᱟᱜ ᱢᱟ᱾ ᱚᱱᱟ ᱥᱟᱶᱛᱮᱧ ᱠᱚᱭᱮᱫ ᱠᱟᱱᱟ ᱯᱨᱚᱵᱷᱩ, ᱡᱟᱦᱟᱸᱭ ᱡᱩᱫᱤ ᱟᱢ ᱨᱮ ᱯᱟᱹᱛᱭᱟᱹᱜ ᱠᱟᱨᱚᱱ ᱛᱮ ᱫᱩᱠ ᱟᱨ ᱦᱟᱨᱠᱮᱛ ᱟᱨ ᱥᱟᱥᱮᱛ ᱨᱮ ᱢᱮᱱᱟᱜ ᱠᱚ, ᱯᱨᱚᱵᱷᱩ, ᱟᱢ ᱜᱮ ᱩᱱᱠᱩ ᱫᱟᱲᱮᱢ ᱮᱢᱟ ᱠᱚᱣᱟ, ᱥᱚᱱᱚᱛ ᱡᱤᱣᱟᱜ ᱫᱟᱲᱮᱢ ᱮᱢᱟ ᱠᱚᱣᱟ, ᱡᱮᱢᱚᱱ ᱯᱨᱚᱵᱷᱩ ᱟᱢ ᱞᱟᱹᱜᱤᱫ ᱩᱱᱠᱩ ᱢᱤᱫᱴᱮᱡ ᱜᱩᱦᱟ ᱠᱚ ᱦᱩᱭ ᱫᱟᱲᱮᱭᱟᱜᱼᱟ᱾ ᱚᱱᱟ ᱪᱷᱟᱰᱟ ᱠᱟᱛᱮ ᱯᱨᱚᱵᱷᱩ ᱞᱮ ᱠᱚᱭᱮᱫ ᱢᱮ ᱠᱟᱱᱟ ᱡᱮ ᱡᱮᱢᱚᱱ ᱥᱩᱞᱩᱠ ᱛᱮ ᱢᱟᱹᱥᱤ ᱡᱤᱵᱚᱱ ᱞᱮ ᱠᱷᱮᱢᱟᱣ ᱫᱟᱲᱮᱭᱟᱜ᱾ ᱟᱭᱢᱟ ᱨᱚᱠᱚᱢᱟᱜ ᱚᱠᱟ ᱦᱟᱨᱠᱮᱛ ᱥᱟᱥᱮᱛ ᱠᱚ ᱦᱟᱱᱛᱮ ᱱᱟᱛᱮ ᱠᱚ ᱦᱤᱡᱩᱜ ᱠᱟᱱ, ᱯᱨᱚᱵᱷᱩ ᱞᱮ ᱱᱮᱦᱚᱨᱚᱜ ᱠᱟᱱᱟ ᱡᱮᱢᱚᱱ ᱵᱩᱫ ᱟᱹᱠᱤᱞᱮᱢ ᱮᱢᱟ ᱠᱚ ᱩᱱᱠᱩ ᱦᱚᱲ ᱡᱟᱦᱟᱸᱭ ᱫᱚ ᱦᱟᱨᱠᱮᱛ ᱥᱟᱥᱮᱛ ᱠᱚ ᱟᱹᱜᱩᱭᱮᱱ᱾ ᱟᱨ ᱯᱨᱚᱵᱷᱩ ᱟᱞᱮ ᱱᱚᱣᱟ ᱫᱷᱟᱹᱨᱛᱤ ᱨᱮ ᱥᱩᱞᱩᱠ ᱛᱮ ᱡᱮᱢᱚᱱ ᱡᱤᱵᱚᱱ ᱞᱮ ᱠᱷᱮᱢᱟᱣ ᱫᱟᱲᱮᱭᱟᱜ᱾ ᱯᱨᱚᱵᱷᱩ ᱞᱮ ᱱᱮᱦᱚᱨᱚᱜ ᱠᱟᱱᱟ ᱟᱞᱮᱭᱟᱜ ᱢᱤᱢᱤᱫ ᱡᱟᱹᱨᱩᱲᱟᱜ ᱠᱚ ᱟᱢ ᱜᱮᱢ ᱮᱢᱟ ᱞᱮᱭᱟ, ᱜᱚᱲᱚ ᱟᱨᱮᱢ ᱵᱷᱚᱨ ᱟᱞᱮᱭᱟ᱾ ᱱᱚᱣᱟ ᱱᱟᱣᱟ ᱵᱚᱪᱷᱚᱨ ᱞᱟᱹᱜᱤᱫ ᱯᱨᱚᱵᱷᱩ ᱟᱨ ᱢᱤᱫ ᱫᱚᱢ ᱞᱮ ᱥᱟᱨᱦᱟᱣᱮᱫ ᱢᱮ ᱠᱟᱱᱟ᱾ ᱱᱚᱣᱟ ᱱᱟᱣᱟ ᱵᱚᱪᱷᱚᱨ ᱨᱮ ᱯᱨᱚᱵᱷᱩ ᱟᱢ ᱜᱮ ᱟᱞᱮ ᱢᱤᱢᱤᱫ ᱠᱚ ᱜᱚᱲᱚ ᱟᱞᱮᱭᱟ, ᱵᱷᱚᱨ ᱟᱞᱮᱭᱟ, ᱢᱤᱢᱤᱫ ᱡᱤᱱᱤᱥ ᱨᱮ ᱟᱢ ᱜᱮᱢ ᱟᱹᱭᱩᱨ ᱞᱮᱭᱟ ᱯᱨᱚᱵᱷᱩ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱡᱚᱛᱚ ᱠᱚ ᱟᱨ ᱢᱤᱫ ᱫᱚᱢ ᱡᱚᱦᱟᱨ᱾ ᱛᱮᱦᱮᱧ ᱢᱟᱱᱣᱟ ᱠᱚᱣᱟᱜ ᱫᱚᱥᱟ ᱫᱚ ᱩᱱᱤ ᱟᱫ ᱟᱠᱟᱱ ᱵᱷᱤᱰᱤ ᱞᱮᱠᱟᱜᱮ᱾ ᱢᱮᱱᱠᱷᱟᱱ ᱤᱥᱚᱨ ᱵᱟᱵᱟ ᱫᱚ ᱟᱵᱚ ᱵᱟᱭ ᱟᱲᱟᱜ ᱜᱤᱰᱤ ᱞᱮᱫ ᱵᱚᱱᱟ᱾ ᱟᱵᱚ ᱥᱮᱸᱫᱽᱨᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮᱭᱮ ᱦᱮᱡ ᱮᱱᱟ᱾ ᱡᱤᱥᱩᱭ ᱢᱮᱱᱮᱫ ᱠᱟᱱᱟ ᱡᱮ ᱵᱷᱟᱜᱮ ᱜᱩᱯᱤᱭᱤᱡ ᱫᱚᱧ ᱤᱧ ᱠᱟᱱ ᱜᱮᱭᱟ᱾ ᱡᱩᱫᱤ ᱟᱫ ᱮᱱ, ᱡᱤᱥᱩ ᱩᱱᱤ ᱡᱤᱥᱩ ᱠᱟᱱᱟ ᱦᱳ, ᱵᱷᱟᱜᱮ ᱜᱩᱯᱤᱭᱤᱡ ᱫᱚᱭ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱢᱟᱨᱥᱟᱞ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱢᱟᱨᱥᱟᱞ ᱤᱧ ᱠᱟᱱᱟ᱾ ᱡᱟᱦᱟᱸᱭ ᱜᱮ ᱡᱤᱥᱩ ᱨᱮᱭ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤ ᱜᱮᱭ ᱧᱟᱢᱟ᱾ ᱡᱟᱦᱟᱸᱭ ᱜᱮ ᱡᱤᱥᱩ ᱨᱮᱭ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤ ᱜᱮᱭ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫᱮᱱ ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫᱮᱱ ᱡᱤᱥᱩ ᱱᱮ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱟᱦᱟᱸᱭ ᱜᱮ ᱚᱱᱟ ᱨᱮᱭ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭ ᱧᱟᱢᱟ᱾ ᱡᱟᱦᱟᱸᱭ ᱜᱮ ᱚᱱᱟ ᱨᱮᱭ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫᱮᱱ ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫᱮᱱ ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫᱮᱱ ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫᱮᱱ ᱡᱤᱥᱩ ᱱᱮ ᱟᱹᱭᱩᱨ